ᱫᱚ ᱟᱵᱚ ᱢᱟᱨᱮ ᱨᱤᱛᱤ, ᱢᱮᱱᱠᱷᱟᱱ ᱯᱩᱞᱤᱥ ᱯᱨᱚᱥᱟᱥᱚᱱ ᱟᱵᱚ ᱜᱚᱨᱩ ᱯᱟᱪᱟᱨ ᱮᱫᱟ ᱵᱚᱱ ᱥᱮ ᱵᱚᱱ ᱟᱹᱠᱷᱨᱤᱧᱮᱫ ᱠᱚᱣᱟ, ᱱᱚᱝᱠᱟ ᱜᱚᱨᱩ ᱯᱟᱪᱟᱨ ᱠᱚ ᱢᱮᱛᱟᱜ ᱵᱚᱱ ᱛᱟᱦᱮᱸᱫ᱾ ᱟᱫᱚ ᱱᱚᱣᱟ ᱫᱚ ᱟᱵᱚ ᱥᱟᱱᱛᱟᱲ ᱥᱚᱢᱟᱡᱽ ᱚᱯᱚᱢᱟᱱ᱾ ᱛᱮᱦᱮᱧ ᱫᱚ ᱡᱟᱦᱟᱸ ᱢᱤᱫᱴᱮᱱ ᱦᱟᱦᱟᱲᱟ ᱪᱤᱛᱟᱹᱨ ᱨᱟᱠᱟᱵ ᱮᱱᱟ ᱡᱷᱟᱲᱜᱨᱟᱢ ᱨᱮ, ᱱᱤᱛᱚᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱰᱮ ᱧᱮᱞ ᱠᱮᱫᱟ, ᱱᱤᱭᱟᱹ ᱠᱤᱱᱛᱩ ᱴᱳᱴᱟᱞ ᱵᱷᱟᱨᱚᱛ ᱥᱮ ᱯᱚᱥᱪᱤᱢ ᱵᱚᱝᱜᱚ ᱴᱳᱴᱟᱞ ᱡᱟᱦᱟᱸ ᱠᱚ ᱞᱟᱹᱭᱫᱟ, ᱢᱩᱞᱩᱠ ᱛᱟᱹᱨᱤ ᱨᱮᱜᱮ ᱱᱤᱭᱟᱹ ᱠᱟᱹᱢᱤ ᱦᱚᱨᱟ ᱥᱟᱵ ᱫᱚᱨᱠᱟᱨ ᱛᱟᱦᱮᱸ ᱞᱮᱱ ᱛᱟᱵᱚᱱᱟ᱾ ᱥᱚᱝᱜᱮ ᱟᱹᱰᱤ ᱦᱟᱦᱟᱲᱟ᱾ ᱵᱟᱠᱚ ᱞᱟᱹᱭᱟ ᱡᱚᱠᱷᱚᱱ ᱟᱢ ᱛᱤ ᱥᱟᱵ ᱠᱮᱫ ᱢᱮ, ᱡᱟᱸᱜᱟ ᱥᱟᱵ ᱠᱮᱫ ᱢᱮ, ᱴᱷᱤᱠ ᱜᱮᱭᱟ, ᱡᱚᱠᱷᱚᱱ ᱡᱟᱶᱟᱭ ᱠᱩᱞᱟᱨ ᱥᱟᱵ ᱛᱟᱢᱟᱭ, ᱛᱚᱠᱷᱚᱱ ᱫᱚ ᱠᱤᱱᱛᱩ ᱵᱟᱹᱵᱩ ᱩᱰᱩᱠ ᱦᱮᱡ ᱛᱟᱢᱟ, ᱚᱱᱟ ᱨᱮᱱᱟᱜ ᱨᱟᱸᱜᱟᱣᱱᱟ ᱫᱟᱹᱵᱤᱫᱟᱨ ᱦᱩᱭᱩᱜ ᱛᱟᱢᱟ᱾ ᱪᱮᱫ ᱠᱟᱱᱟ, ᱪᱮᱫᱟᱜ ᱠᱟᱱ ᱛᱟᱢᱟ? ᱱᱤᱛᱚᱜ ᱥᱚᱨᱠᱟᱨᱤ ᱯᱚᱨᱤᱵᱚᱨᱛᱚᱱ ᱦᱩᱭ ᱫᱟᱲᱮᱭᱟᱜᱼᱟ, ᱟᱭᱟᱜ ᱱᱤᱛᱤ ᱨᱮᱣᱟᱡᱽ ᱱᱟᱣᱟ ᱵᱮᱱᱟᱣ ᱫᱟᱲᱮᱭᱟᱜᱼᱟᱭ, ᱠᱤᱱᱛᱩ ᱪᱤᱨᱟᱪᱚᱨᱤᱛ ᱯᱨᱚᱛᱷᱟ ᱱᱤᱭᱟᱹ ᱪᱮᱛᱟᱱ ᱟᱵᱚ ᱪᱮᱛᱟᱱ ᱨᱮ ᱢᱤᱫ ᱞᱮᱠᱟ ᱫᱚ ᱞᱟᱹᱭ ᱜᱟᱱᱚᱜᱼᱟ, ᱟᱹᱰᱤ ᱨᱚᱠᱚᱢ ᱫᱟᱵᱟᱣ ᱞᱮᱠᱟ ᱜᱮ ᱢᱤᱫᱴᱮᱱ ᱫᱤᱥᱟᱹᱜ ᱠᱟᱱᱟ᱾ ᱰᱟᱝᱨᱤ ᱚᱠᱚᱭ ᱢᱤᱫᱴᱮᱱ ᱠᱟᱛᱷᱟ ᱞᱟᱹᱭ ᱠᱮᱫ ᱠᱟᱞᱪᱟᱨ ᱥᱮ ᱯᱟᱪᱟᱨ, ᱱᱚᱜᱼᱚ ᱱᱚᱝᱠᱟᱱᱟᱜ ᱦᱮᱡ ᱮᱱᱟ᱾ ᱥᱟᱱᱛᱟᱲ ᱥᱚᱢᱟᱡᱽ ᱨᱮ ᱚᱠᱟ ᱠᱟᱞᱪᱟᱨ ᱡᱟᱦᱟᱸ ᱢᱮᱱᱟᱜᱼᱟ, ᱚᱱᱟ ᱯᱟᱪᱟᱨ ᱨᱮᱠᱚ ᱟᱹᱜᱩ ᱠᱮᱫ ᱛᱟᱵᱚᱱᱟ᱾ ᱱᱤᱭᱟᱹ ᱢᱟᱱᱮ ᱡᱟᱹᱛᱤ ᱥᱚᱛᱛᱟ ᱨᱮᱠᱚ ᱟଘᱟᱛᱟ, ᱛᱚᱠᱷᱚᱱ ᱫᱚ ᱠᱤᱱᱛᱩ ᱪᱩᱯ ᱛᱟᱦᱮᱸ ᱞᱮᱱᱠᱷᱟᱱ ᱫᱚ ᱢᱩᱥᱠᱤᱞ᱾ ᱛᱮᱦᱮᱧ ᱡᱟᱦᱟᱸ ᱟᱯᱮ ᱢᱤᱫᱴᱮᱱ ᱯᱮ ᱠᱟᱹᱢᱤ ᱯᱮ ᱩᱫᱩᱜ ᱠᱮᱫᱟ, ᱱᱤᱭᱟᱹ ᱫᱚ ᱟᱹᱰᱤ ᱥᱟᱨᱦᱟᱣ ᱜᱮ᱾ ᱱᱤᱭᱟᱹ ᱪᱮᱫ ᱢᱮᱱᱟᱜ ᱠᱚ ᱛᱟᱵᱚᱱᱟ, ᱴᱳᱴᱟᱞ ᱢᱳᱲ ᱢᱳᱲ ᱠᱤ ᱱᱤᱭᱟᱹ ᱯᱨᱚᱛᱤᱵᱟᱫ 5 ᱢᱤᱱᱤᱴ ᱨᱮᱱᱟᱜ ᱨᱳᱰ ᱵᱞᱚᱠ ᱫᱚᱨᱠᱟᱨ ᱛᱟᱦᱮᱸ ᱞᱮᱱ ᱛᱟᱵᱚᱱᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚᱧ ᱦᱮᱡ ᱟᱠᱟᱱᱟ ᱯᱩᱨᱵᱚ ᱵᱚᱨᱫᱷᱚᱢᱟᱱ, ᱡᱟᱦᱟᱸ ᱫᱚ ᱢᱮᱢᱟᱨᱤ ᱵᱟᱢᱩᱱ ᱯᱩᱠᱩᱨ ᱠᱚ ᱢᱮᱛᱟᱜ ᱠᱟᱱᱟ, ᱟᱨ ᱚᱸᱰᱮ ᱵᱷᱟᱨᱚᱛ ᱡᱟᱠᱟᱛ ᱵᱟᱢᱩᱱ ᱯᱟᱲᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱢᱟᱨᱟᱝ ᱦᱚᱦᱚ ᱥᱮ ᱫᱩᱯᱲᱩᱵ ᱥᱮ ᱱᱚᱰᱮ ᱞᱟᱹᱭ ᱜᱟᱱᱚᱜᱼᱟ ᱵᱤᱥᱟᱞ ᱢᱤᱫᱴᱮᱱ ᱡᱚᱱᱚᱥᱚᱵᱷᱟ ᱞᱮᱠᱟ ᱥᱮ ᱯᱨᱚᱛᱤᱵᱟᱫ ᱥᱚᱵᱷᱟ ᱠᱚ ᱫᱚᱦᱚ ᱞᱮᱫᱟ᱾ ᱚᱱᱟ ᱜᱮᱵᱚᱱ ᱵᱟᱰᱟᱭᱟ ᱪᱮᱫ ᱵᱟᱠᱷᱨᱟ ᱛᱮ ᱱᱚᱰᱮ ᱫᱚ ᱱᱩᱱᱟᱹᱜ ᱢᱟᱱᱮ ᱜᱟᱨᱡᱟᱣᱱᱟᱣ ᱥᱮ ᱟᱹᱰᱤ ᱨᱟᱸᱜᱟᱣᱱᱟᱣ ᱱᱚᱰᱮ ᱠᱟᱛᱷᱟ ᱨᱟᱠᱟᱵ ᱟᱸᱡᱚᱢ ᱦᱮᱡ ᱮᱱᱟ᱾ ᱚᱱᱟ ᱵᱟᱠᱷᱨᱟ ᱛᱮᱜᱮ ᱢᱟᱹᱱ ᱢᱟᱱᱚᱛᱟᱱ ᱢᱚᱦᱟᱫᱮᱵ ᱴᱩᱰᱩ ᱜᱚᱢᱠᱮ ᱴᱷᱮᱱ ᱪᱟᱞᱟᱜᱼᱟ᱾ ᱯᱳᱭᱞᱳ ᱜᱚᱢᱠᱮ ᱡᱚᱦᱟᱨ ᱜᱮ ᱠᱷᱟᱡ᱾ ᱟᱪᱪᱷᱟ, ᱡᱚᱦᱟᱨ ᱜᱮ᱾ ᱟᱵᱚ ᱱᱤᱭᱩᱡᱽ ᱨᱮᱱ ᱵᱟᱹᱵᱩ ᱛᱟᱠᱚ ᱟᱹᱰᱤ ᱥᱟᱨᱦᱟᱣ, ᱥᱚᱨᱮᱱ ᱥᱤᱯᱟᱹᱦᱤ ᱥᱮ ᱥᱟᱱᱛᱟᱞᱤ ᱴᱩᱰᱮ᱾ ᱛᱮᱦᱮᱧ ᱟᱯᱮ ᱠᱚ ᱛᱟᱞᱟᱛᱮ ᱱᱚᱰᱮᱱᱟᱜ ᱡᱟᱦᱟᱸ ᱠᱟᱹᱢᱤ ᱦᱚᱨᱟ, ᱚᱱᱟ ᱫᱮᱥ ᱫᱤᱥᱚᱢ ᱨᱮ ᱯᱨᱚᱪᱟᱨ ᱯᱨᱚᱥᱟᱨ ᱫᱟᱲᱮᱭᱟᱜ ᱠᱟᱱᱟ ᱵᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱢᱟᱡᱽ ᱵᱟᱧᱪᱟᱣ ᱨᱮᱱᱟᱜ, ᱥᱚᱢᱟᱡᱽ ᱨᱮᱱᱟᱜ ᱯᱚᱨᱤᱠᱟᱴᱷᱟᱢᱳ, ᱵᱚᱸᱜᱟ ᱵᱩᱨᱩ, ᱥᱟᱱᱟᱢᱟᱜ ᱞᱮ ᱚᱞᱚᱜ ᱯᱚᱲᱦᱚᱱ, ᱪᱤᱠᱤ ᱵᱟᱧᱪᱟᱜ ᱢᱟ, ᱱᱚᱣᱟ ᱤᱫᱤ ᱠᱟᱛᱮ ᱠᱟᱹᱢᱤ ᱠᱟᱱᱟ᱾ ᱟᱵᱚ ᱵᱚᱱ ᱧᱮᱞ ᱟᱠᱟᱫᱟ ᱡᱮ ᱜᱚᱛᱚ 15ᱭ ᱢᱮ ᱡᱷᱟᱲᱜᱨᱟᱢ ᱡᱮᱞᱟ ᱨᱮᱱᱟᱜ ᱥᱟᱠᱨᱟᱭᱤᱞ ᱛᱷᱟᱱᱟ ᱨᱮᱱ ᱯᱩᱞᱤᱥ ᱯᱨᱚᱥᱟᱥᱚᱱ ᱟᱵᱚ ᱜᱚᱱᱚᱝ ᱯᱚᱱ ᱥᱮ ᱵᱟᱹᱪᱷᱤ ᱢᱤᱦᱩ ᱤᱫᱤ ᱠᱟᱛᱮ, ᱡᱟᱦᱟᱸ ᱫᱚ ᱵᱟᱯᱞᱟ ᱨᱮ ᱟᱵᱚ ᱡᱟᱢᱟᱭ ᱵᱟᱹᱵᱩ ᱞᱟᱜᱟᱣ ᱮᱭᱟ ᱥᱮ ᱠᱩᱲᱤ ᱜᱤᱫᱽᱨᱟᱹ ᱮᱢ ᱦᱚᱴᱚ ᱠᱚ ᱦᱩᱭᱩᱜᱼᱟ, ᱱᱚᱣᱟ ᱨᱤᱛᱤ ᱫᱚ ᱟᱵᱚ ᱢᱟᱨᱮ ᱨᱤᱛᱤ᱾ ᱢᱮᱱᱠᱷᱟᱱ ᱯᱩᱞᱤᱥ ᱯᱨᱚᱥᱟᱥᱚᱱ ᱟᱵᱚ ᱜᱚᱨᱩ ᱯᱟᱪᱟᱨ ᱮᱫᱟ ᱵᱚᱱ ᱥᱮ ᱵᱚᱱ ᱟᱹᱠᱷᱨᱤᱧᱮᱫ ᱠᱚᱣᱟ, ᱱᱚᱝᱠᱟ ᱜᱚᱨᱩ ᱯᱟᱪᱟᱨ ᱠᱚ ᱢᱮᱛᱟᱜ ᱵᱚᱱ ᱛᱟᱦᱮᱸᱫ᱾ ᱟᱫᱚ ᱱᱚᱣᱟ ᱫᱚ ᱟᱵᱚ ᱥᱟᱱᱛᱟᱲ ᱥᱚᱢᱟᱡᱽ ᱚᱯᱚᱢᱟᱱ, ᱟᱵᱚᱣᱟᱜ ᱯᱩᱨᱳᱱᱳ ᱯᱨᱟᱪᱤᱱ ᱯᱨᱚᱛᱷᱟ ᱚᱯᱚᱢᱟᱱ᱾ ᱱᱚᱣᱟ ᱠᱷᱟᱹᱛᱤᱨ ᱛᱮ ᱛᱤᱦᱤᱧ ᱢᱤᱫᱴᱮᱱ ᱫᱷᱤᱠᱠᱟᱨ ᱥᱚᱢᱟᱵᱮᱥ ᱢᱮᱢᱟᱨᱤ ᱵᱟᱢᱩᱱᱯᱚᱲᱟ ᱨᱮ, ᱯᱩᱨᱵᱚ ᱵᱚᱨᱫᱷᱚᱢᱟᱱ, ᱯᱚᱥᱪᱤᱢ ᱵᱚᱝᱜᱚ ᱨᱮ ᱥᱟᱯᱲᱟᱣ ᱞᱮᱱᱟ᱾ ᱱᱚᱰᱮ ᱟᱵᱚ ᱯᱚᱱᱚᱛ ᱜᱚᱰᱮᱛ ᱵᱟᱵᱟ ᱩᱯᱮᱞ ᱢᱟᱱᱰᱤ ᱜᱚᱢᱠᱮ, ᱡᱮᱞᱟ ᱯᱟᱨᱜᱟᱱᱟ ᱵᱟᱵᱟ ᱢᱟᱱᱚᱛᱟᱱ ᱥᱤᱫᱩ ᱦᱟᱸᱥᱫᱟ ᱜᱚᱢᱠᱮ, ᱡᱮᱞᱟ ᱡᱚᱜᱚ ᱯᱟᱨᱜᱟᱱᱟ ᱵᱟᱵᱟ ᱢᱟᱱᱚᱛᱟᱱ ᱵᱳᱫᱽᱫᱚᱱᱟᱛᱷ ᱦᱮᱢᱵᱨᱚᱢ ᱜᱚᱢᱠᱮ, ᱟᱵᱚ ᱢᱩᱞᱩᱠ ᱨᱮᱱ ᱯᱟᱨᱜᱟᱱᱟ ᱵᱟᱵᱟ ᱠᱚ ᱠᱟᱞᱱᱟᱴᱩ ᱦᱟᱨᱟ ᱦᱟᱸᱥᱫᱟ ᱜᱚᱢᱠᱮ, ᱡᱟᱢᱟᱞᱯᱩᱨ ᱨᱮᱱ ᱢᱩᱞᱩᱠ ᱯᱟᱨᱜᱟᱱᱟ ᱵᱟᱵᱟ ᱨᱚᱵᱤᱞᱟᱞ ᱦᱟᱸᱥᱫᱟ ᱜᱚᱢᱠᱮ, ᱥᱩᱠᱩᱢᱟᱨ ᱜᱚᱢᱠᱮ ᱵᱚᱨᱫᱷᱚᱢᱟᱱ, ᱱᱚᱝᱠᱟ ᱠᱟᱛᱮ ᱥᱩᱨ ᱥᱩᱯᱩᱨ ᱡᱚᱛᱚ ᱢᱩᱞᱩᱠ ᱨᱮᱱ ᱜᱮ, ᱟᱨ ᱱᱚᱣᱟ ᱴᱚᱴᱷᱟ ᱨᱮᱱ ᱥᱟᱱᱟᱢ ᱯᱤᱲ ᱯᱟᱨᱜᱟᱱᱟ ᱵᱟᱵᱟ, ᱟᱹᱛᱩ ᱢᱟᱹᱡᱷᱤ ᱵᱟᱵᱟ, ᱟᱭᱢᱟ ᱥᱩᱥᱟᱹᱨᱤᱭᱟᱹ, ᱟᱭᱢᱟ ᱢᱟᱪᱮᱫ, ᱟᱭᱢᱟ ᱜᱚᱢᱠᱮ ᱠᱚ ᱛᱤᱦᱤᱧ ᱱᱚᱣᱟ ᱯᱨᱚᱛᱤᱵᱟᱫ ᱥᱚᱵᱷᱟ ᱨᱮᱠᱚ ᱥᱮᱴᱮᱨ ᱞᱮᱱᱟ᱾ ᱥᱟᱱᱟᱢ ᱠᱚᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱵᱚ ᱵᱚᱨᱫᱷᱚᱢᱟᱱ ᱡᱮᱞᱟ ᱥᱟᱶᱛᱮ ᱢᱮᱢᱟᱨᱤ ᱢᱩᱞᱩᱠ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱪᱪᱷᱟ, ᱛᱮᱦᱮᱧ ᱡᱟᱦᱟᱸ ᱟᱯᱮ ᱱᱚᱰᱮ ᱥᱟᱯᱲᱟᱣ ᱠᱮᱫᱟ ᱯᱮ, ᱡᱟᱦᱟᱸ ᱫᱚ ᱢᱮᱱ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱮᱱᱟᱜ ᱥᱟᱠᱨᱟᱭ ᱛᱷᱟᱱᱟ ᱮᱞᱟᱠᱟ ᱨᱮ ᱥᱟᱱᱛᱟᱲ ᱠᱚ ᱡᱟᱦᱟᱸ ᱫᱚ ᱧᱩᱛᱩᱢᱟᱱ, ᱢᱟᱱᱮ, ᱢᱤᱫᱴᱮᱱ ᱪᱤᱨᱟᱪᱚᱨᱤᱛ, ᱱᱤᱛᱚᱝ ᱠᱷᱚᱱ ᱫᱚ ᱵᱟᱝ, ᱟᱹᱰᱤ ᱱᱚᱰᱮ ᱜᱮ ᱞᱟᱹᱭ ᱠᱮᱫᱟ, 60,000 ᱥᱮ 70,000 ᱢᱟᱲᱟᱝ ᱠᱷᱚᱱ ᱱᱤᱭᱟᱹ ᱫᱚ ᱦᱮᱡ ᱪᱟᱞᱟᱜ ᱠᱟᱱ ᱛᱟᱵᱚᱱᱟ᱾ ᱱᱤᱭᱟᱹ ᱫᱚ ᱱᱤᱛᱚᱜ ᱱᱟᱣᱟ ᱠᱟᱛᱷᱟ ᱫᱚ ᱵᱟᱝ᱾ ᱛᱮᱦᱮᱧ ᱫᱚ ᱡᱟᱦᱟᱸ ᱢᱤᱫᱴᱮᱱ ᱦᱟᱦᱟᱲᱟ ᱪᱤᱛᱟᱹᱨ ᱨᱟᱠᱟᱵ ᱮᱱᱟ ᱡᱷᱟᱲᱜᱨᱟᱢ ᱨᱮ, ᱱᱤᱛᱚᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱰᱮ ᱧᱮᱞ ᱠᱮᱫᱟ, ᱱᱤᱭᱟᱹ ᱠᱤᱱᱛᱩ ᱴᱳᱴᱟᱞ ᱵᱷᱟᱨᱚᱛ ᱥᱮ ᱯᱚᱥᱪᱤᱢ ᱵᱚᱝᱜᱚ ᱴᱳᱴᱟᱞ ᱡᱟᱦᱟᱸ ᱠᱚ ᱞᱟᱹᱭᱫᱟ, ᱢᱩᱞᱩᱠ ᱛᱟᱹᱨᱤ ᱨᱮᱜᱮ ᱱᱤᱭᱟᱹ ᱠᱟᱹᱢᱤ ᱦᱚᱨᱟ ᱥᱟᱵ ᱫᱚᱨᱠᱟᱨ ᱛᱟᱦᱮᱸ ᱞᱮᱱ ᱛᱟᱵᱚᱱᱟ᱾ ᱥᱚᱸᱜᱮ ᱥᱚᱸᱜᱮ ᱡᱟᱦᱟᱸ ᱫᱚ ᱱᱤᱛᱚᱝ ᱫᱚ ᱟᱹᱰᱤ ᱦᱟᱦᱟᱲᱟ᱾ ᱵᱟᱠᱚ ᱞᱟᱹᱭᱟ, ᱡᱚᱠᱷᱚᱱ ᱟᱢ ᱛᱤ ᱥᱟᱵ ᱠᱮᱫ ᱢᱮ, ᱡᱟᱸᱜᱟ ᱥᱟᱵ ᱠᱮᱫ ᱢᱮ, ᱴᱷᱤᱠ ᱜᱮᱭᱟ, ᱡᱚᱠᱷᱚᱱ ᱡᱟᱶᱟᱭ ᱠᱩᱞᱟᱨ ᱥᱟᱵ ᱛᱟᱢᱟᱭ, ᱛᱚᱠᱷᱚᱱ ᱫᱚ ᱠᱤᱱᱛᱩ ᱵᱟᱹᱵᱩ ᱩᱰᱩᱠ ᱦᱮᱡ ᱛᱟᱢᱟ, ᱚᱱᱟ ᱨᱮᱱᱟᱜ ᱨᱟᱸᱜᱟᱣᱱᱟ ᱫᱟᱹᱵᱤᱫᱟᱨ ᱦᱩᱭᱩᱜ ᱛᱟᱢᱟ᱾ ᱪᱮᱫ ᱠᱟᱱᱟ, ᱪᱮᱫᱟᱜ ᱠᱟᱱ ᱛᱟᱢᱟ? ᱱᱤᱛᱚᱜ ᱥᱚᱨᱠᱟᱨᱤ ᱯᱚᱨᱤᱵᱚᱨᱛᱚᱱ ᱦᱩᱭ ᱫᱟᱲᱮᱭᱟᱜᱼᱟ, ᱟᱭᱟᱜ ᱱᱤᱛᱤ ᱨᱮᱣᱟᱡᱽ ᱱᱟᱣᱟ ᱵᱮᱱᱟᱣ ᱫᱟᱲᱮᱭᱟᱜᱼᱟᱭ, ᱠᱤᱱᱛᱩ ᱪᱤᱨᱟᱪᱚᱨᱤᱛ ᱯᱨᱚᱛᱷᱟ ᱱᱤᱭᱟᱹ ᱪᱮᱛᱟᱱ, ᱟᱵᱚ ᱪᱮᱛᱟᱱ ᱨᱮ ᱢᱤᱫ ᱞᱮᱠᱟ ᱫᱚ ᱞᱟᱹᱭ ᱜᱟᱱᱚᱜᱼᱟ, ᱟᱹᱰᱤ ᱨᱚᱠᱚᱢ ᱫᱟᱵᱟᱣ ᱞᱮᱠᱟ ᱜᱮ ᱢᱤᱫᱴᱮᱱ ᱫᱤᱥᱟᱹᱜ ᱠᱟᱱᱟ᱾ ᱡᱟᱦᱟᱸ ᱰᱟᱝᱨᱤ, ᱚᱠᱚᱭ ᱢᱤᱫᱴᱮᱱ ᱠᱟᱛᱷᱟ ᱞᱟᱹᱭ ᱠᱮᱫ ᱠᱟᱞᱪᱟᱨ ᱥᱮ ᱯᱟᱪᱟᱨ, ᱱᱚᱜᱼᱚ ᱱᱚᱝᱠᱟᱱᱟᱜ ᱦᱮᱡ ᱮᱱᱟ᱾ ᱥᱟᱱᱛᱟᱲ ᱥᱚᱢᱟᱡᱽ ᱨᱮ ᱚᱠᱟ ᱠᱟᱞᱪᱟᱨ ᱡᱟᱦᱟᱸ ᱢᱮᱱᱟᱜᱼᱟ, ᱚᱱᱟ ᱯᱟᱪᱟᱨ ᱨᱮᱠᱚ ᱟᱹᱜᱩ ᱠᱮᱫ ᱛᱟᱵᱚᱱᱟ᱾ ᱱᱤᱭᱟᱹ ᱪᱮᱫ ᱮᱢ ᱢᱮᱱ ᱛᱟᱵᱚᱱᱟ? ᱱᱚᱝᱠᱟᱱᱟᱜ ᱫᱚ ᱟᱵᱚ ᱫᱚ, ᱢᱟᱱᱮ, ᱚᱠᱚᱭᱟᱜ ᱠᱷᱚᱛᱤ ᱨᱮᱦᱚᱸ ᱵᱟᱵᱚ ᱪᱟᱞᱟᱜ ᱜᱮᱭᱟ, ᱚᱠᱚᱭᱟᱜ ᱛᱟᱯᱟᱢ ᱛᱩᱯᱩᱫ ᱨᱮ ᱵᱟᱵᱚ ᱪᱟᱞᱟᱜ᱾ ᱡᱩᱫᱤ ᱟᱵᱚᱱᱟᱜ ᱡᱟᱭᱜᱟ ᱨᱮ ᱡᱚᱠᱷᱚᱱ ᱠᱚ, ᱥᱮ ᱪᱮᱫ ᱠᱚ ᱞᱟᱹᱭᱟ ᱠᱚ, ᱢᱟᱱᱮ, ᱟᱵᱚᱱᱟᱜ, ᱢᱟᱱᱮ, ᱡᱟᱹᱛᱤ ᱥᱚᱛᱛᱟ ᱨᱮᱠᱚ ᱟᱜᱷᱟᱛᱟ, ᱛᱚᱠᱷᱚᱱ ᱫᱚ ᱠᱤᱱᱛᱩ ᱪᱩᱯ ᱛᱟᱦᱮᱸ ᱞᱮᱱᱠᱷᱟᱱ ᱫᱚ ᱢᱩᱥᱠᱤᱞ᱾ ᱛᱮᱦᱮᱧ ᱡᱟᱦᱟᱸ ᱟᱯᱮ ᱢᱤᱫᱴᱮᱱ ᱯᱮ ᱠᱟᱹᱢᱤ ᱯᱮ ᱩᱫᱩᱜ ᱠᱮᱫᱟ, ᱱᱤᱭᱟᱹ ᱫᱚ ᱟᱹᱰᱤ ᱥᱟᱨᱦᱟᱣ ᱜᱮ᱾ ᱟᱨ ᱱᱤᱭᱟᱹ ᱪᱮᱫ ᱮᱢ ᱞᱟᱹᱭᱟ ᱠᱷᱟᱡ? ᱠᱟᱞᱪᱟᱨ ᱪᱮᱛᱟᱱ ᱨᱮ ᱟᱜᱷᱟᱛ ᱦᱩᱭᱩᱜ ᱠᱟᱱᱟ᱾ ᱫᱮᱞᱟ, ᱟᱵᱚᱨᱮᱱ ᱦᱟᱨᱟ ᱦᱟᱸᱥᱫᱟ ᱜᱚᱢᱠᱮ, ᱠᱟᱞᱱᱟᱴᱩ ᱢᱩᱞᱩᱠ ᱯᱟᱨᱜᱟᱱᱟ, ᱱᱩᱭ ᱜᱮ ᱱᱚᱣᱟ ᱱᱤᱭᱚᱢ ᱱᱮᱢᱟᱪᱟᱨ ᱥᱮ ᱟᱪᱟᱨ ᱠᱷᱚᱡ ᱠᱚ ᱯᱟᱪᱟᱨ ᱠᱟᱛᱷᱟ ᱠᱚ ᱢᱮᱱᱫᱟ ᱟᱨᱠᱤ᱾ ᱟᱵᱚᱣᱟᱜ ᱟᱪᱟᱨ ᱥᱮ ᱟᱵᱚᱣᱟᱜ ᱵᱮᱵᱚᱦᱟᱨ ᱥᱮ ᱟᱵᱚᱣᱟᱜ ᱨᱟᱭᱨᱤᱛ, ᱱᱚᱣᱟ ᱟᱪᱟᱨ ᱠᱷᱚᱱ ᱠᱚ ᱯᱟᱪᱟᱨ ᱨᱮᱠᱚ ᱴᱨᱟᱱᱥᱯᱷᱟᱨ ᱮᱫᱟ᱾ ᱟᱫᱚ ᱱᱚᱣᱟ ᱫᱚ ᱟᱹᱰᱤ ᱜᱮ ᱵᱮᱵᱟᱹᱲᱤᱡ, ᱟᱹᱰᱤ ᱜᱮ ᱵᱷᱩᱞ᱾ ᱛᱤᱦᱤᱧ ᱚᱸᱰᱮᱱᱤᱡ ᱡᱮᱞᱟ ᱯᱟᱨᱜᱟᱱᱟ ᱵᱟᱵᱟ ᱢᱟᱱᱚᱛᱟᱱ ᱥᱩᱨᱡᱚᱠᱟᱱᱛᱚ ᱢᱩᱨᱢᱩ, ᱥᱩᱨᱡᱚᱠᱟᱱᱛᱚ ᱜᱚᱢᱠᱮ, ᱱᱩᱭ ᱦᱚᱸ ᱡᱮᱞᱟ ᱯᱨᱚᱥᱟᱥᱚᱱ ᱴᱷᱮᱱ ᱚᱱᱟᱭ ᱢᱮᱱ ᱟᱠᱟᱫᱟ ᱮᱵᱚᱝ ᱚᱸᱰᱮᱱ ᱠᱚ ᱯᱩᱞᱤᱥ ᱯᱨᱚᱥᱟᱥᱚᱱ ᱟᱵᱚ ᱴᱷᱮᱱ ᱫᱩᱠ ᱠᱚ ᱥᱚᱫᱚᱨ ᱟᱠᱟᱫᱟ᱾ ᱱᱚᱣᱟ ᱫᱚ ᱟᱞᱮ ᱚᱜᱽᱜᱟᱛᱚ ᱠᱟᱨᱚᱱ ᱛᱮ ᱟᱞᱮ ᱵᱟᱝᱞᱮ ᱵᱩᱡᱽ ᱫᱟᱲᱮ ᱟᱠᱟᱫᱟ, ᱫᱩᱠ ᱠᱚ ᱯᱨᱚᱠᱟᱥ ᱟᱠᱟᱫᱟ᱾ ᱢᱮᱢᱟᱨ ᱢᱩᱞᱩᱠ ᱨᱮᱱ ᱦᱚᱸ ᱱᱩᱭ ᱟᱵᱚ ᱳᱥᱤ ᱱᱩᱭ ᱦᱚᱸ ᱫᱩᱠᱮ ᱯᱨᱚᱠᱟᱥ ᱠᱟᱫᱟ᱾ ᱡᱟᱭᱦᱳᱠ, ᱱᱚᱣᱟ ᱫᱚ ᱟᱞᱮ ᱤᱪᱪᱷᱟᱠᱨᱤᱛ ᱫᱚ ᱵᱟᱞᱮ ᱠᱚᱨᱟᱣ ᱟᱠᱟᱫᱟ, ᱟᱞᱮ ᱥᱚᱸᱜᱮ ᱟᱯᱮ ᱯᱮ ᱠᱚᱢᱤᱭᱩᱱᱤᱠᱮᱥᱚᱱ ᱞᱮᱠᱷᱟᱡ ᱱᱚᱝᱠᱟ ᱫᱚ ᱵᱟᱝ ᱦᱩᱭ ᱠᱚᱜᱼᱟ᱾ ᱟᱫᱚ ᱯᱨᱚᱥᱟᱥᱚᱱ ᱠᱚ ᱱᱤᱝᱠᱟᱱ ᱦᱚᱲ ᱫᱚ ᱥᱟᱨᱦᱟᱣ ᱠᱚ ᱦᱩᱭᱩᱜ ᱠᱟᱱᱟ, ᱢᱮᱱᱠᱷᱟᱱ ᱱᱚᱜᱼᱚᱭ ᱡᱮ 3-4 ᱜᱷᱚᱱᱴᱟ ᱩᱱᱠᱩ ᱚᱴᱠᱟᱣ ᱞᱮᱫ ᱠᱚᱣᱟ, ᱩᱱᱤ ᱡᱟᱦᱟᱸᱭ ᱵᱷᱤᱰᱤᱭᱳ ᱵᱚᱱ ᱧᱮᱞ ᱵᱟᱲᱟᱭ ᱥᱳᱥᱟᱞ ᱢᱤᱰᱤᱭᱟ, ᱞᱚᱠᱠᱷᱚᱱ ᱵᱟᱹᱵᱩ ᱠᱚ ᱢᱮᱛᱟᱭ ᱠᱟᱱᱟ, ᱩᱱᱤ ᱦᱚᱸ ᱦᱚᱞᱟ ᱢᱟᱫᱷᱮᱨ ᱟᱞᱮ ᱜᱩᱜᱩᱞ ᱢᱤᱴ ᱨᱮ ᱛᱟᱦᱮᱸ ᱠᱟᱱᱟ, ᱟᱨ ᱥᱩᱨᱡᱚᱠᱟᱱᱛ ᱵᱟᱹᱵᱩ ᱚᱸᱰᱮ ᱡᱷᱟᱲᱜᱨᱟᱢ ᱡᱮᱞᱟ ᱯᱟᱨᱜᱟᱱᱟ ᱵᱟᱵᱟᱭ ᱛᱟᱦᱮᱸ ᱠᱟᱱᱟ᱾ ᱱᱩᱠᱤᱱ ᱩᱴᱤ ᱩᱴᱤ ᱚᱸᱰᱮᱱᱟᱜ ᱠᱟᱛᱷᱟ ᱠᱤᱱ ᱞᱟᱹᱭ ᱟᱠᱟᱫᱟ᱾ ᱟᱫᱚ ᱵᱟᱯᱞᱟ ᱜᱟᱹᱰᱤ, ᱡᱟᱶᱟᱭ ᱵᱟᱹᱵᱩᱣᱟᱜ ᱜᱟᱹᱰᱤ ᱯᱟᱨᱚᱢᱮᱱᱟ, ᱵᱟᱹᱨᱭᱟᱹᱛ ᱠᱚᱣᱟᱜ ᱜᱟᱹᱰᱤ ᱯᱟᱨᱚᱢᱮᱱᱟ, ᱱᱩᱠᱩᱣᱟᱜ ᱱᱚᱣᱟ ᱵᱳᱞᱮᱨᱳ ᱜᱟᱹᱰᱤ ᱫᱚ ᱛᱟᱭᱚᱢ ᱧᱚᱜ ᱨᱮ ᱛᱟᱦᱮᱸ ᱠᱟᱱᱟ᱾ ᱟᱫᱚ ᱯᱩᱞᱤᱥ ᱠᱚ ᱚᱴᱠᱟᱣ ᱠᱮᱫᱟ, ᱟᱫᱚ ᱠᱚ ᱢᱮᱱᱫᱟ, "ᱟᱯᱱᱟᱨᱟ ᱜᱚᱨᱩ ᱯᱨᱚᱪᱟᱨ ᱠᱚᱨᱪᱷᱮᱱ?" ᱟᱫᱚ 3-4 ᱜᱷᱚᱱᱴᱟ ᱠᱚ ᱚᱴᱠᱟᱣ ᱫᱚᱦᱚ ᱞᱮᱫ ᱠᱚᱣᱟ᱾ ᱱᱚᱜᱼᱚᱭ ᱡᱮ ᱦᱮᱨᱮᱥᱢᱮᱱᱴ, ᱟᱵᱚᱣᱟᱜ ᱥᱚᱝᱥᱠᱨᱤᱛᱤ ᱨᱮᱱᱟᱜ ᱡᱟᱦᱟᱸ ᱚᱯᱚᱢᱟᱱ, ᱱᱚᱣᱟ ᱫᱚ ᱠᱤᱪᱷᱩᱛᱮ ᱥᱟᱦᱟᱣ ᱵᱟᱝ ᱜᱟᱱᱚᱜᱼᱟ᱾ ᱟᱵᱚ ᱱᱚᱛᱩᱱ ᱥᱚᱨᱠᱟᱨ ᱦᱮᱡ ᱠᱟᱱᱟ, ᱥᱟᱜᱚᱛᱚᱭᱮ ᱠᱟᱱᱟ ᱵᱚᱱ᱾ ᱟᱵᱚ ᱱᱚᱣᱟ ᱢᱚᱧᱪᱚ ᱠᱷᱚᱡ ᱵᱚᱱ ᱢᱮᱱᱟ, আমরা বলতে চাই এই মঞ্চ থেকে, ভারত জাকাত মাঝি পারগানা মহল পূর্ব বর্ধমান থেকে, আপনি যেমন ᱜᱳᱨᱩ ᱯᱟᱪᱟᱨ ᱨᱮᱱᱟᱜ ᱠᱟᱛᱷᱟᱭ ᱢᱮᱱ ᱮᱫᱟ, ᱛᱟᱦᱚᱞᱮ ᱱᱚᱣᱟ ᱫᱚ ᱟᱹᱰᱤ ᱜᱮ ᱵᱷᱩᱞ ᱮᱫᱟᱭ᱾ ᱟᱨ ᱟᱵᱚᱨᱮᱱ ᱱᱤᱛᱚᱜ ᱫᱚ ᱟᱭᱢᱟ ᱞᱟᱥᱮᱨᱟᱱ ᱫᱟᱢᱟᱱ ᱯᱩᱨᱱᱚ ᱢᱚᱱᱛᱨᱤ ᱠᱚ ᱢᱮᱱᱟᱜ ᱠᱚᱣᱟ, ᱡᱮᱞᱮᱠᱟ ᱠᱷᱩᱫᱤᱨᱟᱢ ᱴᱩᱰᱩ ᱜᱚᱢᱠᱮ, ᱡᱮᱞᱮᱠᱟ ᱩᱢᱤᱭᱚ ᱠᱤᱥᱠᱩ ᱜᱚᱢᱠᱮ, ᱟᱨᱦᱚᱸ ᱯᱨᱟᱭ 12ᱴᱤ ᱜᱟᱱ ᱟᱵᱚᱨᱮᱱ ᱮᱢᱮᱞᱮ ᱢᱮᱱᱟᱜ ᱠᱚᱣᱟ᱾ ᱱᱩᱠᱩ ᱥᱟᱱᱛᱟᱲ ᱨᱮᱱᱟᱜ ᱠᱨᱤᱥᱴᱤ ᱠᱟᱞᱪᱟᱨ ᱟᱹᱰᱤ ᱱᱟᱯᱟᱭ ᱠᱚ ᱵᱟᱲᱟᱭ ᱛᱟᱵᱚᱱᱟ᱾ ᱟᱵᱚᱣᱟᱜ ᱵᱷᱚᱨᱥᱟ ᱢᱮᱱᱟᱜᱼᱟ ᱱᱚᱣᱟ ᱵᱤᱫᱷᱟᱱ ᱥᱚᱵᱷᱟ ᱨᱮ ᱨᱟᱠᱟᱵᱼᱟ ᱮᱵᱚᱝ ᱚᱞ ᱳᱵᱷᱟᱨ ᱳᱭᱮᱥᱴ ᱵᱮᱝᱜᱚᱞ ᱱᱚᱝᱠᱟᱱ ᱥᱟᱢᱟᱡᱤᱠ ᱯᱨᱚᱛᱷᱟ ᱨᱮᱫᱚ ᱚᱠᱟ ᱨᱮᱦᱚᱸ ᱟᱵᱚᱣᱟᱜ ᱮᱴᱠᱮᱴᱚᱬᱮ ᱦᱟᱯᱮᱱ ᱫᱤᱱ ᱨᱮ ᱵᱟᱝ ᱥᱤᱨᱡᱟᱹᱜᱼᱟ, ᱱᱚᱣᱟ ᱯᱟᱹᱛᱭᱟᱹᱣ ᱵᱤᱥᱥᱟᱹᱥ ᱢᱮᱱᱟᱜᱼᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱝᱠᱟ ᱡᱩᱢᱤᱫ ᱜᱮ ᱫᱟᱲᱮ ᱜᱮ ᱫᱷᱚᱱ ᱠᱟᱱᱟ᱾ ᱟᱵᱚ ᱥᱟᱱᱟᱢ ᱠᱚᱛᱮ ᱜᱮ ᱱᱚᱣᱟ ᱵᱚᱱ ᱨᱩᱠᱷᱤᱭᱟᱹᱣ ᱜᱮᱭᱟ ᱟᱨ ᱟᱵᱚᱣᱟᱜ ᱱᱚᱣᱟ ᱡᱟᱦᱟᱸ ᱚᱱᱱᱟᱭ, ᱱᱚᱣᱟ ᱫᱚᱵᱚᱱ ᱯᱨᱚᱛᱤᱵᱟᱫ ᱜᱮᱭᱟ᱾ ᱮᱠᱫᱚᱢ, ᱡᱟᱦᱟᱸ ᱠᱟᱛᱷᱟᱭ ᱢᱮᱱ ᱠᱮᱫᱟ, ᱱᱤᱭᱟᱹ ᱠᱟᱛᱷᱟ ᱛᱟᱞᱟᱛᱮ ᱟᱨᱦᱚᱸ ᱠᱟᱛᱷᱟᱧ ᱡᱟᱦᱟᱸᱧ ᱡᱩᱴᱤᱫᱟ ᱱᱚᱰᱮ ᱴᱷᱮᱱ ᱫᱚ, ᱠᱟᱛᱷᱟ ᱫᱚ ᱦᱩᱭᱩᱜ ᱠᱟᱱ ᱛᱟᱵᱚᱱᱟ, ᱟᱵᱚ ᱵᱚᱱ ᱵᱟᱰᱟᱭᱟ ᱢᱤᱫᱴᱮᱱ ᱥᱚᱨᱦᱟᱭ ᱯᱚᱨᱚᱵᱽ ᱢᱮᱱᱟᱜ ᱛᱟᱵᱚᱱᱟ᱾ ᱛᱮᱦᱮᱧ ᱡᱩᱫᱤ ᱚᱠᱚᱭ ᱞᱟᱹᱭᱟᱭ ᱡᱮ ᱰᱟᱝᱨᱤ ᱫᱚ ᱜᱚᱡᱮᱫ ᱠᱚᱣᱟ ᱠᱚ ᱥᱮ ᱯᱟᱪᱟᱲᱮᱫ ᱠᱚᱣᱟ ᱠᱚ, ᱡᱟᱦᱟᱸᱭ ᱡᱩᱫᱤ ᱞᱟᱹᱭᱟᱭ, ᱚᱱᱟ ᱫᱚ ᱥᱚᱡᱷᱮ ᱥᱚᱡᱷᱮ ᱫᱤᱠᱩ ᱛᱮ ᱱᱚᱰᱮ ᱛᱤᱱᱟᱹᱜ ᱯᱮ ᱞᱟᱹᱭ ᱠᱟᱜ ᱛᱟᱵᱚᱱᱟ ᱵᱟᱢ ᱵᱟᱰᱟᱭ, ᱛᱚᱵᱩ ᱚᱱᱟ ᱠᱩᱠᱞᱤ ᱞᱮᱠᱟ ᱛᱟᱦᱮᱱ ᱠᱟᱱᱟ, ᱡᱟᱦᱟᱸ ᱫᱚ ᱟᱥᱤᱱᱮ ᱯᱚᱭᱨᱟᱛᱮ ᱠᱟᱨᱛᱤᱠᱮ ᱥᱚᱢᱚᱭᱮᱛᱮ ᱳᱭ ᱨᱮ ᱯᱚᱲᱤ ᱜᱮᱞ ᱟᱢᱵᱟᱵᱚᱥᱟ ᱧᱤᱫᱟᱹ ᱦᱚᱸ ᱡᱟᱜᱚ ᱢᱟ ᱞᱚᱠᱠᱷᱤ ᱡᱟᱜᱚ ᱢᱟ ᱳᱭ ᱨᱮ᱾ ᱚᱱᱠᱟ ᱢᱤᱫᱴᱮᱱ ᱵᱚᱱ ᱞᱟᱹᱭ ᱜᱮᱭᱟ, ᱢᱤᱫᱴᱮᱱ ᱠᱟᱛᱷᱟ ᱛᱚᱞᱟ ᱦᱟᱛᱟᱣ ᱢᱤᱫ ᱵᱟᱨ ᱠᱟᱛᱷᱟ ᱦᱟᱱᱛᱮ ᱱᱟᱛᱮ ᱫᱟᱲᱮᱭᱟᱜᱼᱟ, ᱠᱤᱱᱛᱩ ᱱᱤᱭᱟᱹ ᱠᱟᱛᱷᱟ ᱫᱚ ᱯᱮ ᱯᱩᱱ ᱢᱚᱬᱮ ᱢᱟᱦᱟ ᱫᱷᱚᱨᱮ ᱟᱵᱚ ᱵᱚᱱ ᱯᱚᱨᱚᱵᱚᱜ ᱜᱮᱭᱟ, ᱯᱚᱨᱚᱵᱚᱜ ᱜᱮᱭᱟ ᱵᱚᱱ ᱥᱮ ᱵᱟᱝ? ᱮᱠᱫᱚᱢ ᱜᱮ, ᱮᱠᱫᱚᱢ ᱜᱮ᱾ ᱛᱮᱦᱮᱧ ᱡᱩᱫᱤ ᱚᱱᱟ ᱠᱟᱛᱷᱟ ᱵᱟᱵᱚᱱ ᱞᱟᱹᱭ ᱫᱟᱲᱮᱭᱟᱜ ᱠᱷᱟᱱ, ᱡᱩᱫᱤ ᱟᱯᱮ ᱨᱮᱱ ᱵᱷᱚᱜᱚᱵᱟᱱ ᱠᱟᱱᱟᱭ ᱥᱮ ᱡᱷᱮᱞᱮ ᱠᱟᱱᱟᱭ, ᱟᱞᱮ ᱫᱚ ᱧᱮᱞ ᱦᱚᱸ ᱵᱟᱞᱮ ᱪᱟᱞᱟᱜᱼᱟ, ᱨᱚᱲ ᱦᱚᱸ ᱵᱟᱞᱮ ᱪᱟᱞᱟᱜᱼᱟ, ᱠᱤᱱᱛᱩ ᱟᱞᱮᱭᱟᱜ ᱡᱩᱫᱤᱢ ᱧᱮᱞ ᱠᱷᱟᱱ ᱥᱮ ᱞᱟᱹᱭ ᱠᱷᱟᱱ ᱵᱚᱱ, ᱱᱤᱭᱟᱹ ᱵᱚᱱ ᱞᱟᱹᱭᱟ ᱡᱮ ᱢᱚᱬᱮ ᱢᱟᱦᱟ ᱫᱷᱚᱨᱮ ᱟᱞᱮ ᱫᱟᱸᱥᱟᱭ ᱯᱚᱨᱚᱵᱽ ᱦᱩᱭᱩᱜᱼᱟ ᱟᱞᱮ, ᱡᱟᱦᱟᱸ ᱞᱮ ᱚᱸᱰᱮ ᱫᱚᱵᱚᱱ ᱜᱚᱡ ᱡᱟᱜᱽᱱᱟ ᱠᱚᱣᱟ ᱵᱚᱱ, ᱟᱨᱦᱚᱸ ᱵᱚᱱ ᱫᱷᱩᱵᱤ ᱫᱷᱟᱱ ᱫᱟᱦᱤ ᱵᱟᱹᱛᱤ ᱛᱮᱵᱚᱱ ᱟᱛᱟᱝ ᱫᱟᱨᱟᱢ ᱠᱚᱣᱟ ᱵᱚᱱ, ᱡᱟᱦᱟᱸ ᱠᱷᱩᱱᱴᱟᱹᱣ ᱵᱚᱱ ᱢᱮᱛᱟᱜ ᱠᱟᱱᱟ ᱵᱚᱱ᱾ ᱛᱟᱦᱚᱞᱮ ᱵᱚᱸᱜᱟ ᱠᱚ, ᱟᱵᱚ ᱫᱚ ᱵᱚᱸᱜᱟ ᱵᱟᱲᱟ, ᱵᱚᱸᱜᱟ ᱠᱟᱱ ᱛᱟᱵᱚᱱᱟ ᱠᱚ ᱜᱟᱹᱭ ᱰᱟᱝᱨᱤ ᱫᱚ᱾ ᱛᱮᱦᱮᱧ ᱵᱚᱸᱜᱟ ᱡᱟᱦᱟᱸ ᱫᱚ ᱪᱮᱫ ᱠᱚ ᱢᱮᱛᱟᱜ ᱠᱟᱱᱟ ᱠᱚ, ᱰᱟᱝᱨᱟ ᱡᱚᱠᱷᱚᱱ ᱵᱚᱱ ᱮᱢᱟ ᱠᱚ ᱠᱟᱱᱟ, ᱰᱟᱝᱨᱤ ᱥᱮ ᱰᱟᱝᱨᱟ, ᱵᱟᱲᱮ ᱤᱛᱟᱹᱫ ᱵᱚᱱ ᱢᱮᱛᱟᱜ ᱠᱟᱱᱟ, ᱚᱱᱟ ᱫᱚ ᱢᱤᱫᱴᱮᱱ ᱫᱷᱚᱨᱚᱢᱤᱭᱟᱹ ᱢᱟᱱᱮ ᱤᱭᱟᱹ ᱠᱟᱱ ᱛᱟᱵᱚᱱᱟ, ᱨᱤᱛᱤ ᱨᱮᱣᱟᱡᱽ ᱠᱟᱱ ᱛᱟᱵᱚᱱᱟ᱾ ᱚᱱᱟ ᱨᱤᱛᱤ ᱨᱮᱣᱟᱡᱽ ᱫᱚ ᱥᱚᱨᱠᱟᱨ ᱵᱟᱭ ᱵᱟᱰᱟᱭ ᱦᱚᱪᱚᱭᱮᱫ ᱵᱚᱱᱟ᱾ ᱱᱤᱛᱚᱜ ᱟᱵᱚᱱᱟᱜ ᱠᱷᱟᱢᱛᱤ ᱢᱮᱱᱟᱜ ᱛᱟᱵᱚᱱᱟ, ᱠᱤᱱᱛᱩ ᱥᱚᱨᱠᱟᱨ ᱵᱟᱹᱧ ᱫᱳᱥᱮᱭᱟ᱾ ᱥᱚᱨᱠᱟᱨ ᱫᱚ ᱟᱡ ᱡᱟᱭ ᱢᱟᱱᱮ ᱟᱭᱤᱱ ᱠᱟᱫᱟᱭ, ᱚᱱᱟ ᱯᱩᱞᱤᱥ ᱠᱚ ᱯᱷᱚᱞᱚᱭᱮᱫᱟ᱾ ᱯᱩᱞᱤᱥᱟᱜ ᱜᱟᱯᱷᱞᱟᱹᱛᱤ ᱢᱮᱱᱟᱜ ᱛᱟᱭᱟ, ᱞᱚ ᱵᱟᱭ ᱵᱟᱰᱟᱭᱟ᱾ ᱡᱟ 1950 ᱱᱚᱰᱮ 11 ᱥᱮ 12 ᱱᱚᱢᱵᱚᱨ ᱫᱷᱟᱨᱟ ᱢᱤᱫᱴᱮᱱ ᱢᱮᱱᱟᱜᱼᱟ, ᱫᱷᱚᱨᱢᱤᱭᱚ, ᱦᱮᱸ, 11 ᱨᱮ ᱫᱷᱚᱨᱢᱤᱭᱚ ᱢᱤᱫᱴᱮᱱ ᱨᱤᱛᱤ ᱨᱮᱣᱟᱡᱽ ᱢᱮᱱᱟᱜᱼᱟ, ᱱᱩᱠᱩ ᱯᱩᱞᱤᱥ ᱚᱵᱚᱜᱚᱛᱚ ᱵᱟᱹᱱᱩᱜ ᱠᱚᱣᱟ᱾ ᱛᱮᱦᱮᱧ ᱫᱚ ᱱᱤᱭᱟᱹ ᱠᱟᱛᱷᱟ ᱱᱚᱰᱮ ᱨᱟᱠᱟᱵ ᱦᱤᱡᱩᱜ ᱠᱟᱱᱟ, ᱱᱤᱭᱟᱹ ᱜᱮ ᱛᱮᱦᱮᱧ ᱫᱟᱸᱥᱟᱭ ᱤᱫᱤ ᱠᱟᱛᱮ, ᱫᱟᱸᱥᱟᱭ ᱥᱚᱦᱨᱟᱭ ᱤᱫᱤ ᱠᱟᱛᱮ, ᱥᱚᱦᱨᱟᱭ ᱤᱫᱤ ᱠᱟᱛᱮ ᱱᱤᱭᱟᱹ ᱟᱵᱚ ᱚᱵᱚᱜᱚᱛᱚ ᱥᱚᱢᱟᱡᱽ ᱨᱮ ᱠᱷᱩᱵ ᱠᱚᱢ ᱠᱟᱱᱟ ᱵᱚᱱ᱾ ᱫᱤᱠᱩ ᱛᱮ ᱨᱚᱲᱮᱫ, ᱫᱤᱠᱩ ᱛᱮ ᱚᱞᱮᱫ ᱛᱟᱵᱚᱱᱟ᱾ ᱱᱤᱭᱟᱹ ᱢᱤᱫ ᱵᱟᱨ ᱠᱟᱛᱷᱟ ᱥᱚᱢᱟᱡᱽ ᱛᱟᱞᱟᱨᱮ ᱞᱟᱹᱭᱮᱫ ᱛᱟᱵᱚᱱᱟ ᱠᱷᱟᱡ᱾ ᱮᱠᱷᱚᱱ ᱟᱵᱚ ᱫᱚ ᱢᱮᱱ ᱮᱫᱟ ᱵᱚᱱ ᱡᱮ ᱱᱚᱣᱟ ᱫᱷᱩᱲᱤ ᱫᱷᱟᱹᱨᱛᱤ ᱨᱮ ᱟᱹᱰᱤ ᱱᱟᱯᱟᱭ ᱢᱮᱱᱟᱜ ᱵᱚᱱᱟ, ᱮᱠᱫᱚᱢ ᱜᱮ ᱵᱩᱜᱤ ᱵᱟᱝ᱾ ᱠᱟᱨᱚᱱ ᱟᱵᱚ ᱚᱞᱚᱜ ᱯᱚᱲᱦᱚᱱ ᱫᱚ ᱥᱟᱹᱨᱤᱜᱮ ᱠᱟᱹᱠᱤ ᱜᱚ ᱛᱮᱜᱮ ᱠᱚᱨᱟᱣ ᱞᱟᱜᱟᱣᱮᱫ ᱵᱚᱱᱟ᱾ ᱡᱟᱱᱟᱢ ᱟᱭᱳ ᱟᱲᱟᱝ ᱥᱮ ᱜᱚᱜᱚ ᱛᱚᱣᱟ ᱥᱚᱢᱟᱱ, ᱱᱚᱣᱟ ᱵᱚᱱ ᱢᱮᱱ ᱜᱮᱭᱟ᱾ ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱟᱱ, ᱟᱵᱚ ᱜᱩᱨᱩ ᱜᱚᱢᱠᱮ ᱨᱚᱵᱤᱱᱫᱨᱚᱱᱟᱛᱷ ᱴᱟᱜᱚᱨᱮ ᱢᱮᱱ ᱦᱚᱴᱚ ᱠᱟᱫᱟ, ᱠᱚᱵᱤ ᱜᱩᱨᱩ᱾ ᱟᱫᱚ ᱱᱚᱝᱠᱟᱱ ᱮᱴᱠᱮᱴᱚᱬᱮ ᱫᱚ ᱟᱹᱰᱤ ᱫᱩᱠ ᱟᱨ ᱟᱹᱰᱤ ᱠᱚᱥᱴᱚ ᱵᱩᱡᱩᱜᱼᱟ᱾ ᱚᱱᱠᱟᱱ ᱯᱚᱨᱤᱠᱟᱴᱷᱟᱢᱳ ᱵᱟᱹᱱᱩᱜ ᱛᱟᱵᱚᱱᱟ᱾ ᱟᱵᱚ ᱵᱮᱝᱜᱚᱞ ᱨᱮᱱ ᱫᱚ ᱵᱟᱝᱞᱟᱛᱮ, ᱩᱲᱤᱭᱟ ᱨᱮᱱ ᱫᱚ ᱩᱲᱤᱭᱟᱛᱮ, ᱡᱷᱟᱲᱠᱷᱚᱸᱰ ᱨᱮᱱ ᱫᱚ ᱦᱤᱱᱫᱤ ᱛᱮ, ᱫᱮᱵᱽᱱᱟᱜᱚᱨᱤ ᱛᱮ, ᱱᱚᱝᱠᱟ᱾ ᱟᱫᱚ ᱱᱚᱣᱟ ᱫᱚ ᱢᱮᱱᱟᱜ ᱛᱟᱵᱚᱱ ᱜᱮᱭᱟ, ᱢᱮᱱᱠᱷᱟᱱ ᱟᱵᱚ ᱡᱩᱫᱤ ᱱᱚᱝᱠᱟ ᱫᱟᱨᱡᱤᱞᱤᱝ ᱞᱮᱠᱟ ᱡᱮ ᱜᱳᱨᱠᱷᱟ ᱴᱮᱨᱤᱴᱳᱨᱤ ᱮᱰᱢᱤᱱᱤᱥᱴᱨᱮᱥᱚᱱ ᱥᱮ ᱡᱚᱝᱜᱚᱞ ᱢᱚᱦᱚᱞ ᱴᱮᱨᱤᱴᱳᱨᱤ ᱵᱚᱱ ᱧᱟᱢ ᱠᱮᱭᱟ, ᱡᱟᱦᱟᱸ ᱨᱮᱫᱚ ᱟᱵᱚᱣᱟᱜ ᱜᱮ ᱮᱰᱢᱤᱱᱤᱥᱴᱨᱮᱥᱚᱱ ᱪᱟᱞᱟᱣ ᱠᱚᱜᱼᱟ, ᱟᱵᱚᱣᱟᱜ ᱯᱟᱹᱨᱥᱤ ᱜᱮ ᱨᱟᱡᱽᱵᱷᱟᱥᱟ ᱠᱚᱜᱼᱟ, ᱛᱟᱦᱚᱞᱮ ᱠᱷᱟᱱ ᱟᱨᱦᱚᱸ ᱵᱮᱥᱤ ᱟᱵᱚᱣᱟᱜ ᱰᱮᱵᱷᱞᱚᱯᱢᱮᱱᱴ ᱦᱩᱭ ᱠᱚᱜᱼᱟ ᱥᱟᱱᱟᱢ ᱞᱮᱠᱟᱛᱮ᱾ ᱚᱯᱷᱤᱥ ᱟᱫᱟᱞᱚᱛ ᱟᱵᱚᱣᱟᱜ ᱪᱤᱠᱤᱛᱮ, ᱟᱵᱚᱣᱟᱜ ᱤᱭᱟᱹ ᱵᱷᱟᱥᱟᱛᱮ ᱪᱟᱞᱟᱣ ᱠᱚᱜᱼᱟ᱾ ᱱᱚᱣᱟ ᱫᱚ ᱟᱹᱰᱤ ᱨᱟᱹᱥᱠᱟᱹ ᱜᱮ ᱦᱩᱭ ᱠᱚᱜᱼᱟ, ᱢᱮᱱᱠᱷᱟᱱ ᱚᱱᱟ ᱢᱟ ᱵᱟᱝ ᱦᱩᱭᱩᱜ ᱠᱟᱱ᱾ ᱟᱫᱚ ᱱᱤᱛ ᱫᱚ ᱫᱩᱫᱷᱮᱨ ᱥᱟᱛ ᱜᱷᱳᱞᱮ ᱢᱮᱴᱟᱱᱳ ᱞᱮᱠᱟ ᱵᱮᱯᱟᱨ ᱛᱟᱵᱚᱱ, ᱚᱱᱠᱟ ᱠᱟᱛᱮᱫ ᱜᱮ ᱠᱟᱹᱢᱤ ᱯᱟᱨᱚᱢ ᱤᱫᱤ ᱞᱟᱜᱟᱜ ᱵᱚᱱᱟ᱾ ᱟᱨ ᱱᱚᱜᱼᱚᱭ ᱥᱚᱦᱨᱟᱭ ᱫᱚ ᱦᱟᱹᱛᱤ ᱞᱮᱠᱟᱱ ᱥᱚᱦᱨᱟᱭ, ᱱᱚᱰᱮ ᱜᱟᱹᱭ ᱵᱚᱱ ᱡᱟᱜᱟᱣ ᱠᱚᱣᱟ, ᱩᱢ ᱢᱟᱦᱟ ᱠᱷᱚᱱ ᱟᱨᱟᱢᱵᱷᱚ ᱠᱟᱛᱮᱫ ᱟᱵᱚ ᱡᱟᱞᱮ ᱢᱟᱦᱟ ᱫᱷᱟᱹᱵᱤᱡ ᱦᱟᱹᱛᱤ ᱞᱮᱠᱟᱱ ᱯᱚᱨᱚᱵᱽ ᱨᱮ ᱰᱟᱹᱝᱨᱤ ᱜᱚᱴᱟ ᱵᱚᱪᱷᱚᱨ ᱟᱵᱚ ᱟᱭ ᱩᱯᱟᱨᱡᱚᱱ ᱠᱚ ᱟᱹᱜᱩ ᱟᱵᱚᱱᱟ, ᱟᱵᱚᱣᱟᱜ ᱥᱟᱨᱟ ᱵᱚᱪᱷᱚᱨ ᱨᱮᱱᱟᱜ ᱨᱮᱸᱜᱮᱡ ᱠᱚ ᱯᱮᱨᱮᱡᱟ ᱥᱮ ᱨᱮᱸᱜᱮᱡ ᱠᱷᱚᱱ ᱠᱚ ᱵᱟᱧᱪᱟᱣ ᱵᱚᱱᱟ᱾ ᱱᱚᱣᱟ ᱦᱚᱛᱮᱡ ᱛᱮ ᱟᱵᱚ ᱦᱚᱸ ᱵᱚᱸᱜᱟ ᱞᱮᱠᱟ ᱜᱮᱵᱚᱱ ᱯᱟᱞᱟᱣ ᱠᱚᱣᱟ ᱰᱟᱹᱝᱨᱤ ᱜᱟᱹᱭ ᱠᱚ᱾ ᱩᱱᱠᱩ ᱛᱟᱞᱟᱛᱮ ᱪᱟᱥ ᱦᱩᱭᱩᱜᱼᱟ, ᱟᱵᱟᱫ ᱦᱩᱭᱩᱜᱼᱟ᱾ ᱚᱱᱟᱛᱮ ᱟᱵᱚ ᱵᱚᱱ ᱩᱱᱠᱩ ᱥᱩᱱᱩᱢ ᱵᱚᱱ ᱚᱡᱚᱜ ᱟᱠᱚᱣᱟ, ᱪᱟᱹᱰᱚ ᱠᱚᱣᱟ ᱵᱚᱱ, ᱱᱟᱱᱟ ᱨᱚᱠᱚᱢ ᱪᱷᱩᱯ ᱪᱷᱟᱯ ᱠᱚᱣᱟ ᱵᱚᱱ᱾ ᱱᱚᱣᱟ ᱵᱚᱱ ᱧᱮᱞ ᱟᱠᱟᱫᱟ ᱠᱟᱹᱴᱤᱡ ᱠᱷᱚᱡ ᱜᱮ ᱟᱵᱚ᱾ ᱟᱫᱚ ᱡᱟᱭᱦᱳᱠ, ᱱᱟᱣᱟ ᱥᱚᱨᱠᱟᱨ ᱥᱤᱫᱽᱫᱷᱟᱱᱛᱚ ᱠᱚᱭ ᱟᱵᱚᱣᱟᱜ ᱵᱩᱡᱽ ᱠᱟᱱᱟ, ᱟᱵᱚᱨᱮᱱ ᱯᱟᱨᱜᱟᱱᱟ ᱵᱟᱵᱟ ᱠᱚ ᱥᱮ ᱟᱵᱚ ᱥᱟᱱᱟᱢ ᱠᱚᱜᱮ ᱡᱚᱛᱚ ᱞᱮᱵᱮᱞ ᱨᱮᱜᱮ ᱪᱤᱴᱷᱤ ᱮᱢ ᱦᱩᱭᱩᱜᱼᱟ᱾ ᱞᱟᱥᱴᱞᱤ ᱢᱩᱠᱠᱷᱚᱢᱚᱱᱛᱨᱤ ᱱᱤᱭᱟᱹᱴᱟᱜ ᱱᱚᱰᱮ ᱴᱷᱮᱱ ᱜᱮ ᱡᱟᱦᱟᱸ ᱟᱪᱟᱨ ᱟᱨ ᱢᱟᱱᱮ ᱯᱟᱪᱟᱨ ᱠᱟᱛᱷᱟᱭ ᱚᱯᱚᱵᱟᱫ ᱮᱢᱟᱜ ᱵᱚᱱ ᱫᱚ, ᱱᱤᱭᱟᱹ ᱫᱚ ᱱᱚᱰᱮ ᱱᱤᱭᱟᱹ ᱠᱟᱛᱷᱟ ᱫᱚ ᱴᱤᱠᱟᱣ ᱫᱟᱨᱟᱢ ᱫᱚᱨᱠᱟᱨ ᱫᱚ ᱥᱚᱨᱠᱟᱨ ᱢᱮᱛᱟᱭ ᱫᱚᱨᱠᱟᱨ ᱫᱚ, ᱱᱤᱭᱟᱹ ᱫᱚ ᱟᱞᱮᱭᱟᱜ ᱥᱚᱝᱥᱠᱨᱤᱛᱤ ᱢᱚᱫᱽᱫᱷᱮ ᱢᱮᱱᱟᱜᱼᱟ᱾ ᱟᱪᱟᱨ ᱟᱨ ᱯᱟᱪᱟᱨ ᱢᱚᱫᱽᱫᱷᱮ ᱟᱞᱚᱯᱮ ᱚᱯᱚᱵᱟᱫ ᱮᱢᱟ ᱞᱮᱭᱟ, ᱱᱚᱜᱼᱚᱭ ᱡᱮᱢ ᱞᱟᱹᱭ ᱠᱮᱫᱟ ᱱᱤᱭᱟᱹ ᱫᱚ᱾ ᱮᱠᱫᱚᱢ, ᱚᱱᱟ ᱠᱷᱟᱹᱛᱤᱨ ᱱᱤᱭᱟᱹ ᱠᱟᱛᱷᱟ ᱞᱟᱹᱭ ᱦᱤᱡᱩᱜ ᱠᱟᱱᱟ᱾ ᱚᱵᱚᱥᱥᱳᱭ, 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 ᱚᱱᱟ ᱟᱪᱟᱨ ᱫᱚ ᱯᱟᱪᱟᱨ ᱫᱚ ᱵᱟᱝ ᱠᱟᱱᱟ᱾ ᱟᱨ ᱪᱮᱫᱟᱜ ᱠᱟᱱᱟ ᱠᱚ ᱱᱚᱣᱟ ᱠᱚ, ᱮᱠᱫᱚᱢ ᱵᱤᱜᱽᱜᱟᱱ ᱵᱷᱤᱛᱛᱤᱠ ᱛᱚᱛᱛᱷᱚ ᱚᱵᱚᱥᱥᱳᱭ ᱥᱚᱨᱠᱟᱨ ᱵᱟᱲᱟᱭ ᱦᱚᱪᱚ ᱫᱚᱨᱠᱟᱨ ᱠᱟᱱᱟ᱾ ᱟᱵᱚᱨᱮᱱ ᱥᱤᱱᱤᱭᱟᱨ ᱠᱚ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱦᱟᱸᱜ ᱮᱠᱫᱚᱢ ᱠᱷᱟᱨᱥᱟᱞᱟᱜ ᱥᱟᱹᱞᱤᱡ ᱠᱚ ᱟᱞᱳᱪᱚᱱᱟᱭᱟ ᱱᱚᱣᱟ ᱤᱫᱤ ᱠᱟᱛᱮᱫ ᱯᱚᱱᱚᱛ ᱞᱮᱵᱮᱞ ᱨᱮ, ᱮᱵᱚᱝ ᱪᱤᱴᱷᱤ ᱪᱟᱯᱟᱴᱤ ᱠᱚ ᱮᱢ ᱛᱟᱵᱚᱱᱟ, ᱱᱚᱣᱟ ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱠᱟᱛᱷᱟ ᱡᱟᱦᱟᱸ ᱨᱮ ᱯᱳᱭᱞᱳ ᱠᱟᱹᱴᱤᱡ ᱤᱧ ᱡᱩᱴᱤᱡ ᱛᱚᱨᱟ ᱟᱫᱟ, ᱱᱤᱭᱟᱹ ᱥᱩᱫᱷᱩ ᱯᱟᱱᱰᱩᱣᱟ, ᱞᱟᱹᱭ ᱫᱟᱹᱧ, ᱱᱤᱭᱟᱹ ᱫᱚ ᱢᱮᱢᱟᱨᱤ ᱯᱩᱨᱵᱚ ᱵᱚᱨᱫᱷᱚᱢᱟᱱ ᱠᱟᱛᱷᱟ ᱛᱚ? ᱱᱤᱭᱟᱹ ᱯᱨᱚᱛᱤᱵᱟᱫ ᱫᱚ ᱤᱧ ᱫᱩᱧ ᱢᱚᱱᱮᱭᱮᱫ ᱛᱟᱦᱮᱸᱫ ᱟᱵᱚ ᱯᱚᱥᱪᱤᱢ ᱵᱚᱝᱜᱚ ᱡᱟᱠᱟᱛ ᱜᱮ, ᱢᱟᱱᱮ ᱴᱳᱴᱟᱞ ᱱᱤᱭᱟᱹ ᱡᱟᱦᱟᱸ ᱠᱚ ᱢᱩᱞᱩᱠ ᱛᱟᱹᱨᱤ ᱢᱮᱱᱟᱜ ᱠᱚ ᱛᱟᱵᱚᱱᱟ, ᱴᱳᱴᱟᱞ ᱢᱳᱲ ᱢᱳᱲ ᱠᱤ ᱱᱤᱭᱟᱹ ᱯᱨᱚᱛᱤᱵᱟᱫ 5 ᱢᱤᱱᱤᱴ ᱨᱮᱱᱟᱜ ᱨᱳᱰ ᱵᱞᱚᱠ ᱫᱚᱨᱠᱟᱨ ᱛᱟᱦᱮᱸ ᱞᱮᱱ ᱛᱟᱵᱚᱱᱟ᱾ ᱵᱚᱲᱚ ᱫᱚᱨᱠᱟᱨ ᱛᱟᱦᱮᱸ ᱠᱟᱱᱟ, ᱤᱧᱟᱹᱜ ᱢᱚᱱᱮ ᱦᱩᱭᱩᱜ ᱠᱟᱱᱟ᱾ ᱪᱮᱫᱟᱜ ᱥᱮ ᱢᱟᱱᱮ ᱡᱟᱹᱛᱤ ᱨᱮ ᱟᱜᱷᱟᱛ ᱫᱚ ᱚᱠᱚᱭ ᱥᱚᱨᱠᱟᱨ ᱦᱚᱸ ᱵᱟᱭ ᱟᱹᱜᱩ ᱫᱟᱲᱮᱭᱟᱜᱼᱟᱭ, ᱱᱤᱭᱟᱹ ᱵᱟᱭ ᱫᱟᱲᱮᱭᱟᱜᱼᱟᱭ᱾ ᱚᱠᱚᱭ ᱡᱚᱢ ᱫᱟᱭ ᱵᱟᱭ ᱡᱚᱢ ᱫᱟᱭ ᱚᱱᱟ ᱫᱚ ᱟᱞᱟᱫᱟ ᱵᱮᱯᱟᱨ ᱠᱟᱱᱟ, ᱱᱤᱭᱟᱹ ᱫᱷᱚᱨᱢᱤᱭᱚ ᱠᱟᱱᱟ, ᱱᱤᱭᱟᱹ ᱟᱢᱟᱜ ᱵᱟᱰᱟᱭ ᱵᱟᱹᱱᱩᱜ ᱛᱟᱢᱟ, ᱵᱟᱰᱟᱭ ᱡᱚᱝ ᱦᱩᱭᱩᱜ ᱛᱟᱢᱟ᱾ ᱱᱤᱛᱚᱝ ᱫᱚ ᱡᱟᱦᱟᱸᱭ ᱟᱵᱚᱱᱟᱜ ᱵᱟᱹᱲᱤᱡ ᱠᱟᱛᱷᱟ ᱢᱤᱫᱴᱮᱱ ᱠᱟᱛᱷᱟ ᱜᱮ ᱦᱮᱡ ᱮᱱᱟ, ᱱᱚᱰᱮ ᱟᱴᱚᱠ ᱠᱮᱫᱟ ᱠᱚ, ᱱᱤᱭᱟᱹ ᱫᱩᱠ ᱥᱚᱫᱚᱨᱚᱜ ᱠᱟᱱᱟ ᱥᱟᱱᱛᱟᱲᱤ ᱴᱩᱰᱮ ᱠᱷᱚᱱ᱾ ᱮᱠᱷᱚᱱᱳ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱚᱰᱮ ᱜᱮ ᱢᱤᱫᱴᱮᱱ ᱠᱟᱹᱢᱤ ᱦᱚᱨᱟ ᱫᱤᱥᱟᱹᱭᱮᱱᱟ, ᱟᱨ ᱮᱴᱟᱜ ᱥᱮᱫ ᱦᱩᱭ ᱠᱟᱱᱟ ᱥᱮ ᱵᱟᱝ ᱩᱱᱟᱹᱜ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱱᱤᱭᱟᱹ ᱯᱨᱚᱛᱤᱵᱟᱫ ᱫᱚ ᱯᱚᱥᱪᱤᱢ ᱵᱚᱝᱜᱚ ᱛᱟᱢᱟᱢ ᱡᱚᱛᱚᱜᱩᱞᱳ ᱢᱩᱞᱩᱠ ᱢᱮᱱᱟᱜ ᱛᱟᱵᱚᱱᱟ, ᱯᱟᱨᱜᱟᱱᱟ ᱠᱚᱴᱷᱮᱱ ᱱᱮᱦᱚᱨ ᱥᱮ ᱟᱨᱫᱟᱥ ᱛᱟᱦᱮᱱ ᱠᱟᱱᱟ, ᱢᱤᱫᱴᱮᱱ ᱚᱱᱛᱚᱛᱚ 5 ᱢᱤᱱᱤᱴ ᱨᱮᱱᱟᱜ ᱨᱳᱰ ᱵᱞᱚᱠ ᱫᱚᱨᱠᱟᱨᱚᱜ ᱠᱟᱱ ᱛᱟᱵᱚᱱᱟ᱾ ᱟᱞᱮᱭᱟᱜ ᱡᱟᱢᱟ ᱠᱚᱞᱟᱨ ᱯᱮ ᱥᱟᱵ ᱠᱟᱫᱟ, ᱢᱟ ᱡᱟᱦᱟᱸ ᱞᱮᱠᱟ ᱪᱷᱮᱲᱮ ᱠᱚᱛᱷᱟ ᱵᱚᱞᱟ ᱡᱟᱵᱮ ᱱᱟ᱾ ᱱᱤᱭᱟᱹ ᱫᱚ ᱯᱨᱚᱛᱤᱵᱟᱫ ᱦᱩᱭ ᱫᱚᱨᱠᱟᱨ ᱠᱟᱱᱟ, ᱥᱚᱨᱠᱟᱨᱤ ᱵᱤᱨᱩᱫᱽ ᱫᱚ ᱵᱟᱝ, ᱚᱠᱚᱭ ᱵᱤᱨᱩᱫᱽ ᱫᱚ ᱵᱟᱝ, ᱠᱤᱱᱛᱩ ᱟᱞᱮᱭᱟᱜ ᱡᱟᱹᱛᱤ ᱨᱮ ᱡᱚᱠᱷᱚᱱ ᱟଘᱟᱛ ᱦᱩᱭᱩᱜᱼᱟ, ᱟᱞᱮ ᱫᱚ ᱥᱟᱢᱟᱝ ᱨᱮᱜᱮ ᱞᱟᱹᱲᱦᱟᱹᱭ ᱞᱮ ᱵᱟᱰᱟᱭᱟᱞᱮ᱾ 1855 ᱧᱮᱞ ᱠᱟᱫᱟᱞᱮ, ᱤᱝᱨᱮᱡᱽ ᱠᱚ ᱵᱟᱞᱮ ᱟᱲᱟᱜ ᱠᱟᱜ ᱠᱚᱣᱟᱞᱮ, ᱟᱯᱮ ᱫᱚ ᱚᱠᱚᱭ ᱠᱟᱱᱟ ᱯᱮ? ᱟᱵᱚ ᱦᱤᱱᱫᱤ ᱛᱮᱠᱚ ᱞᱟᱹᱭᱟ ᱠᱚ, "ᱦᱟᱢ ᱠᱤᱥᱤ ᱠᱟ ᱪᱷᱳᱲᱛᱮ ᱱᱟᱦᱤ", ᱪᱮᱫ ᱦᱤᱱᱫᱤ ᱛᱮ ᱢᱤᱫᱴᱮᱱ ᱠᱟᱛᱷᱟ ᱠᱚ ᱞᱟᱹᱭᱟ ᱠᱚ, "ᱦᱟᱢ ᱪᱷᱮᱲᱮ ᱛᱚ ᱦᱟᱢ ᱪᱷᱳᱲᱛᱮ ᱱᱟᱦᱤ", ᱪᱮᱫ ᱢᱤᱫᱴᱮᱱ ᱠᱟᱛᱷᱟ, ᱱᱤᱭᱟᱹ ᱠᱟᱛᱷᱟ ᱞᱟᱹᱭᱚᱜ ᱠᱟᱱᱟ, ᱫᱚᱨᱠᱟᱨᱚᱜ ᱠᱟᱱᱟ᱾ ᱱᱤᱛᱚᱝ ᱵᱚᱛᱚᱨᱚᱜ ᱠᱟᱱᱟ ᱵᱚᱱ ᱥᱮ ᱵᱟᱝ? ᱱᱚᱰᱮ ᱧᱮᱞ ᱠᱟᱛᱮ ᱦᱮᱡ ᱱᱟᱠᱚ ᱟᱵᱚᱨᱮᱱ ᱢᱟᱹᱡᱷᱤ ᱵᱟᱵᱟ, ᱯᱟᱨᱜᱟᱱᱟ ᱵᱟᱵᱟ, ᱡᱟᱦᱟᱸᱭ ᱜᱮ, ᱠᱤᱱᱛᱩ ᱥᱟᱯᱟᱵ ᱵᱟᱹᱱᱩᱜ ᱛᱟᱵᱚᱱᱟ᱾ ᱟᱹᱰᱤ ᱦᱟᱦᱟᱲᱟ ᱠᱟᱛᱷᱟ᱾ ᱡᱟᱹᱛᱤᱭᱟᱹᱨᱤ ᱥᱟᱯᱟᱵ᱾ ᱟᱹᱰᱤ ᱫᱩᱠ ᱜᱮ ᱵᱩᱡᱽ, ᱮᱱᱟᱱ ᱦᱚᱸ ᱞᱟᱹᱭ ᱦᱩᱭ ᱠᱟᱱᱟ, ᱱᱚᱣᱟ ᱫᱚ ᱟᱯᱱᱟᱨ ᱦᱚᱸ ᱞᱟᱡᱟᱣ ᱵᱩᱡᱩᱜ ᱠᱟᱱᱟ᱾ ᱟᱵᱚ ᱥᱟᱱᱛᱟᱲ ᱫᱚ ᱩᱯᱨᱩᱢ ᱚᱱᱟ ᱠᱟᱱ ᱛᱟᱵᱚᱱᱟ ᱡᱮ ᱫᱷᱚᱨᱚᱢ ᱥᱟᱯᱟᱵ ᱫᱚ ᱟᱢ ᱥᱟᱶᱛᱮ ᱛᱟᱦᱮᱱᱟ, ᱟᱢᱟᱜ ᱡᱟᱹᱛᱤᱭᱟᱹᱨᱤ ᱥᱟᱯᱟᱵ ᱫᱚ ᱟᱢ ᱥᱟᱶᱛᱮ ᱛᱟᱦᱮᱱᱟ᱾ ᱟᱫᱚ ᱱᱤᱛ ᱫᱚ ᱫᱤᱠᱩ ᱯᱩᱥᱤ ᱥᱟᱶ ᱢᱮᱥᱟ ᱢᱮᱥᱟ ᱛᱮ ᱟᱵᱚ ᱞᱟᱡᱟᱣ ᱵᱚᱱ ᱵᱩᱡᱷᱟᱹᱣ ᱮᱫᱟ᱾ ᱟᱵᱚᱣᱟᱜ ᱥᱚᱝᱥᱠᱨᱤᱛᱤ ᱵᱚᱱ ᱦᱤᱲᱤᱧ ᱮᱫᱟ, ᱦᱤᱲᱤᱧ ᱮᱫᱟ ᱵᱚᱱ᱾ ᱟᱫᱚ ᱱᱚᱝᱠᱟ ᱵᱚᱱ ᱦᱤᱲᱤᱧ ᱞᱮᱠᱷᱟᱱ ᱟᱵᱚ ᱵᱚᱱ ᱟᱸᱜᱮᱱ ᱟᱫᱚᱜᱼᱟ᱾ ᱞᱟᱡᱟᱣ ᱠᱟᱱᱟᱢ ᱫᱚ ᱵᱟᱡᱟᱣ ᱠᱟᱱᱟᱢ, ᱵᱟᱡᱟᱣ ᱢᱟᱱᱮ ᱜᱚᱡ ᱪᱟᱵᱟ ᱠᱟᱱᱟᱢ, ᱱᱤᱭᱟᱹ ᱫᱚ ᱠᱟᱛᱷᱟ ᱫᱚ᱾ ᱟᱫᱚ ᱟᱵᱚ ᱦᱟᱯᱮᱱ ᱫᱤᱱ ᱨᱮ ᱱᱚᱣᱟ ᱠᱷᱚᱡ ᱫᱚᱵᱚᱱ ᱵᱟᱧᱪᱟᱜ ᱢᱟ ᱥᱮᱵᱚᱱ ᱨᱩᱠᱷᱤᱭᱟᱹᱣ ᱢᱟ, ᱟᱵᱚᱣᱟᱜ ᱡᱟᱦᱟᱸ ᱵᱷᱩᱞ ᱠᱚ ᱚᱱᱟ ᱵᱚᱱ ᱥᱚᱝᱥᱳᱫᱷᱚᱱ ᱢᱟ᱾ ᱠᱟᱨᱚᱱ ᱵᱟᱝᱵᱚᱱ ᱥᱚᱝᱥᱳᱫᱷᱚᱱ ᱞᱮᱠᱷᱟᱱ ᱦᱟᱯᱮᱱ ᱫᱤᱱ ᱨᱮ ᱟᱵᱚ ᱵᱚᱱ ᱟᱵᱚ ᱛᱮᱵᱚᱱ ᱪᱟᱵᱟᱜ ᱟᱵᱚᱱ᱾ ᱪᱟᱵᱟᱜ ᱟᱵᱚᱱ᱾ ᱮᱠᱫᱚᱢ᱾ ᱟᱪᱪᱷᱟ, ᱱᱚᱰᱮ ᱡᱟᱦᱟᱸ ᱢᱚᱦᱟᱫᱮᱵ ᱫᱟ ᱞᱟᱹᱭ ᱠᱮᱫ ᱛᱟᱵᱚᱱᱟᱭ, ᱢᱚᱦᱟᱫᱮᱵ ᱴᱩᱰᱩ ᱜᱚᱢᱠᱮ, ᱮᱠᱫᱚᱢ ᱯᱟᱱᱰᱩ, ᱡᱟᱦᱟᱸ ᱢᱮᱢᱟᱨᱤ ᱢᱩᱞᱩᱠ ᱨᱤᱱᱤᱡ ᱯᱟᱨᱜᱟᱱᱟ ᱵᱟᱵᱟ ᱠᱟᱱ ᱛᱟᱢ, ᱛᱟᱭ ᱛᱚ? ᱟᱨ ᱱᱚᱰᱮ ᱧᱟᱢ, ᱦᱮᱸ᱾ ᱢᱮᱢᱟᱨᱤ ᱢᱩᱞᱩᱠ ᱨᱮ ᱢᱩᱞᱩᱠ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱱ ᱨᱮᱡᱤᱥᱴᱟᱨ᱾ ᱟᱞᱮ ᱫᱚ ᱨᱚᱵᱤᱱ ᱴᱩᱰᱩ, ᱵᱤᱡᱚᱭ ᱵᱟᱹᱵᱩ, ᱟᱵᱚᱨᱮᱱ ᱨᱟᱡᱮᱱ ᱵᱟᱹᱵᱩ, ᱱᱩᱠᱩ ᱯᱩᱨᱟᱹ ᱥᱚᱢᱟᱡᱽ ᱥᱚᱸᱜᱮ ᱪᱷᱤᱛᱤ ᱵᱤᱛᱤ ᱠᱮᱫᱟ ᱠᱚ᱾ ᱱᱚᱣᱟ ᱫᱚ ᱦᱩᱭᱩᱜ ᱩᱪᱤᱛ ᱵᱟᱝ ᱠᱟᱱᱟ᱾ ᱥᱟᱱᱛᱟᱲ ᱟᱵᱚ ᱨᱮᱸᱜᱮᱡ ᱦᱚᱲ, ᱚᱞᱚᱜ ᱯᱚᱲᱦᱚᱱ ᱥᱟᱹᱨᱤᱜᱮ ᱠᱚᱢ ᱵᱚᱱ ᱵᱟᱲᱟᱭᱟ᱾ ᱱᱩᱠᱩ ᱴᱷᱮᱱ ᱴᱩᱯᱤ ᱦᱚᱨᱚᱜ ᱠᱟᱛᱮ, ᱥᱟᱥᱟᱝ ᱫᱟᱹᱲᱦᱤ ᱠᱟᱛᱮ, ᱨᱟᱡᱽᱟᱹᱨᱤ ᱨᱮᱱᱟᱜ ᱡᱷᱟᱱᱰᱟᱧ ᱥᱟᱵᱟ ᱟᱨ ᱤᱧ ᱴᱤᱮᱢᱥᱤ ᱨᱮᱱ ᱨᱟᱡᱽᱡᱚ ᱥᱚᱢᱯᱟᱫᱚᱠ ᱮ ᱛᱟᱦᱮᱸ ᱠᱟᱱᱟ, ᱛᱤᱱᱟᱹᱜ ᱞᱟᱡᱟᱣ ᱨᱮᱱᱟᱜ ᱠᱟᱛᱷᱟ ᱠᱟᱱᱟ᱾ ᱨᱚᱵᱤᱱ ᱴᱩᱰᱩ ᱧᱮᱞ ᱠᱟᱛᱮ ᱜᱮ ᱟᱞᱮ ᱠᱚᱫᱚ ᱱᱚᱣᱟ ᱥᱟᱶᱛᱟ ᱠᱟᱹᱢᱤ ᱨᱮ ᱞᱟᱦᱟᱣ ᱠᱟᱱᱟ᱾ ᱟᱨ ᱩᱱᱤ ᱵᱮᱭᱤᱢᱟᱱ ᱛᱮᱦᱮᱧ ᱥᱟᱶᱛᱟ ᱜᱮ ᱮᱢᱚᱱᱮ ᱦᱟᱹᱴᱤᱧ ᱠᱮᱫᱟ, ᱢᱟᱱᱮ ᱟᱫᱚ ᱢᱮᱱ ᱨᱮᱱᱟᱜ ᱪᱮᱫ ᱦᱚᱸ ᱵᱟᱹᱱᱩᱜᱼᱟ᱾ ᱟᱫᱚ ᱛᱮᱦᱮᱧ ᱱᱚᱣᱟ ᱥᱳᱥᱟᱞ ᱢᱤᱰᱤᱭᱟ ᱛᱟᱞᱟ ᱛᱮᱠᱚ ᱟᱸᱡᱚᱢᱮᱫ ᱜᱮᱭᱟ, ᱮᱠᱷᱚᱱᱳ ᱟᱵᱚᱨᱮᱱ ᱠᱟᱹᱢᱤᱭᱟᱹ ᱵᱟᱧᱪᱟᱣ ᱢᱮᱱᱟᱜ ᱠᱚᱜᱮᱭᱟ ᱟᱨ ᱟᱵᱚ ᱠᱚ ᱛᱟᱞᱟ ᱛᱮᱜᱮ ᱱᱚᱣᱟ ᱥᱟᱶᱛᱟ ᱵᱟᱧᱪᱟᱣ ᱛᱟᱦᱮᱱᱟ᱾ ᱱᱚᱝᱠᱟ ᱥᱟᱶᱛᱟ ᱨᱮ ᱦᱩᱛᱤ ᱫᱚᱠᱚ ᱛᱟᱦᱮᱱ ᱜᱮᱭᱟ, ᱦᱩᱛᱤ ᱪᱟᱵᱟ ᱨᱮᱱᱟᱜ ᱫᱟᱭᱤᱛᱛᱚ ᱦᱚᱸ ᱟᱵᱚᱣᱟᱜ ᱠᱟᱱ ᱜᱮᱭᱟ᱾ ᱮᱠᱫᱚᱢ᱾ ᱢᱟ ᱡᱚᱦᱟᱨ ᱥᱟᱱᱟᱢ ᱠᱚ᱾ ᱠᱟᱛᱷᱟ ᱡᱟᱦᱟᱸ ᱞᱟᱹᱭ ᱠᱮᱫᱟ, ᱠᱟᱹᱴᱤᱡ ᱪᱩᱞᱩᱝ ᱞᱟᱹᱭᱟ, ᱡᱟᱦᱟᱸ ᱫᱚ ᱟᱹᱫᱤᱵᱟᱹᱥᱤ ᱡᱩᱫᱤᱢ ᱵᱮᱵᱚᱦᱟᱨ ᱠᱟᱜ ᱠᱚ ᱠᱷᱟᱱ, ᱥᱮ ᱟᱹᱫᱤᱵᱟᱹᱥᱤ ᱢᱩᱪᱟᱹᱫ ᱨᱮᱱᱟᱜ ᱠᱟᱹᱢᱤ ᱡᱩᱫᱤᱢ ᱥᱟᱵ ᱠᱟᱜ ᱠᱷᱟᱱ, ᱟᱵᱚ ᱫᱚ ᱥᱮᱫᱟᱭ 60,000, 70,000 ᱢᱟᱲᱟᱝ ᱠᱷᱚᱱ ᱢᱮᱱᱟᱜ ᱵᱚᱱᱟ᱾ ᱚᱱᱟ ᱠᱟᱛᱷᱟᱧ ᱞᱟᱹᱭᱟᱜᱼᱟ, ᱟᱹᱰᱤ ᱢᱩᱜᱚᱞ ᱠᱚ ᱦᱮᱡ ᱠᱟᱱᱟ, ᱤᱝᱨᱮᱡᱽ ᱠᱚ ᱦᱮᱡ ᱠᱟᱱᱟ, ᱟᱭᱢᱟ ᱦᱩᱱ ᱠᱚ ᱦᱮᱡ ᱠᱟᱱᱟ, ᱡᱟᱦᱟᱸᱭ ᱜᱮ ᱦᱮᱡ ᱠᱟᱱᱟ ᱠᱚ, ᱢᱩᱪᱟᱹᱫ ᱫᱚ ᱵᱟᱠᱚ ᱫᱟᱲᱮ ᱠᱟᱫᱟ, ᱩᱞᱴᱟᱹ ᱠᱚ ᱢᱩᱪᱟᱹᱫ ᱠᱟᱱᱟ ᱠᱚ᱾ ᱟᱵᱟᱨ ᱡᱩᱫᱤ ᱟᱵᱚ ᱯᱟᱨᱜᱟᱱᱟ ᱢᱚᱦᱚᱞ ᱨᱮ ᱡᱟᱦᱟᱸᱭ ᱠᱚ ᱢᱮᱱᱟᱜ ᱠᱚ ᱛᱟᱵᱚᱱᱟ ᱱᱚᱝᱠᱟᱱ, ᱡᱩᱫᱤ ᱡᱮ ᱥᱟᱶᱛᱟᱧ ᱪᱟᱵᱟᱭᱟ ᱥᱮ ᱥᱚᱢᱟᱡᱽ ᱵᱮᱵᱚᱥᱛᱷᱟᱧ ᱪᱟᱵᱟᱜᱼᱟ᱾ 5 ᱵᱚᱪᱷᱚᱨ ᱚᱱᱛᱚᱨ ᱚᱱᱛᱚᱨ ᱢᱤᱫ ᱨᱚᱠᱚᱢ ᱠᱟᱛᱷᱟ ᱪᱷᱚᱵᱤ ᱫᱚ ᱩᱫᱩᱜ ᱠᱟᱱᱟ᱾ ᱪᱟᱵᱟ ᱠᱚᱨᱛᱮ ᱜᱮᱞᱮ ᱱᱤᱡᱮᱢ ᱪᱟᱵᱟᱜ ᱛᱟᱵᱚᱱᱟ᱾ ᱥᱟᱵᱫᱷᱟᱱᱚᱜ ᱛᱟᱵᱚᱱ ᱯᱮ, ᱦᱩᱸᱥᱤᱭᱟᱨᱚᱜ ᱛᱟᱵᱚᱱ ᱯᱮ᱾ ᱟᱨ ᱢᱤᱫ ᱢᱟᱹᱱ ᱢᱟᱱᱚᱛᱟᱱ ᱜᱚᱢᱠᱮᱧ ᱧᱟᱢ ᱠᱟᱫᱮᱭᱟ, ᱥᱚᱢᱚᱨᱮᱥ ᱜᱚᱢᱠᱮ, ᱡᱟᱦᱟᱸ ᱫᱚ, ᱦᱮᱸ, ᱥᱚᱢᱚᱨᱮᱥ ᱦᱮᱢᱵᱨᱚᱢ ᱜᱚᱢᱠᱮ, ᱡᱟᱦᱟᱸ ᱫᱚ ᱱᱚᱰᱮ ᱟᱹᱰᱤ ᱠᱟᱛᱷᱟ ᱞᱟᱹᱭᱮᱱ ᱨᱮᱦᱚᱸ ᱞᱟᱥᱴ ᱨᱮ ᱛᱤᱨᱭᱳ ᱛᱮ ᱨᱟᱠᱟᱵ ᱠᱮᱜᱼᱟᱭ ᱢᱤᱫ ᱢᱟᱨᱟᱝ ᱨᱟᱦᱟ᱾ ᱟᱨ ᱵᱟᱠᱚ ᱞᱟᱹᱭᱟ, ᱥᱟᱱᱛᱟᱲ ᱥᱟᱶᱛᱟ ᱨᱮᱱ ᱫᱚ ᱡᱷᱚᱛᱚ ᱦᱚᱲ ᱜᱮ ᱢᱤᱫᱴᱮᱱ ᱥᱤᱞᱯᱤ ᱠᱟᱱ ᱛᱟᱵᱚᱱᱟ ᱠᱚ᱾ ᱛᱩᱢᱫᱟᱜ ᱴᱟᱢᱟᱠ ᱡᱷᱚᱛᱚ ᱨᱩ ᱠᱚ ᱵᱟᱰᱟᱭ ᱛᱟᱵᱚᱱᱟ᱾ ᱟᱨ ᱟᱭᱳ ᱦᱚᱲ ᱢᱟ ᱥᱤᱞᱯᱤ, ᱜᱮᱸᱫᱟᱜ, ᱪᱮᱫ ᱠᱚ ᱞᱟᱹᱭᱟ ᱠᱚ, ᱡᱚᱱᱚᱜ ᱛᱷᱮᱠᱮ ᱯᱟᱹᱴᱭᱟᱹ ᱛᱷᱮᱠᱮ ᱡᱚᱛᱚ ᱨᱚᱠᱚᱢ ᱜᱟᱞᱟᱝ ᱠᱚ ᱫᱟᱲᱮᱭᱟᱜᱼᱟ᱾ ᱱᱤᱛᱚᱜ ᱫᱚ ᱟᱫᱚᱜ ᱠᱟᱱᱟ ᱦᱚᱭᱛᱳ, ᱠᱤᱱᱛᱩ ᱱᱚᱣᱟ ᱡᱟᱦᱟᱸ ᱛᱤᱨᱭᱳ ᱚᱨᱚᱝ ᱠᱮᱫ ᱛᱮ ᱥᱟᱶᱛᱟ ᱨᱮᱱᱟᱜ ᱢᱤᱫᱴᱮᱱ ᱚᱝᱥᱚᱢ ᱥᱟᱵ ᱨᱟᱠᱟᱵ ᱠᱮᱫ ᱛᱟᱵᱚᱱᱟ, ᱠᱤᱱᱛᱩ ᱡᱟᱹᱛᱤᱭᱟᱹᱨᱤ ᱚᱥᱛᱨᱚ ᱫᱚ ᱵᱟᱵᱚᱱ ᱟᱹᱜᱩ ᱞᱮᱫᱟ ᱥᱮ ᱵᱟᱵᱚ ᱟᱹᱜᱩ ᱞᱮᱫᱟ᱾ ᱱᱤᱭᱟᱹ ᱤᱫᱤ ᱠᱟᱛᱮ ᱪᱮᱫ ᱵᱟᱨᱛᱟ? ᱴᱷᱤᱠ, ᱮᱠᱫᱚᱢ ᱨᱟᱭᱤᱴ ᱠᱚᱥᱪᱮᱱ, ᱨᱟᱭᱤᱴ ᱡᱟᱭᱜᱟ ᱨᱮᱢ ᱠᱚᱨᱟᱣ ᱠᱟᱫᱟ᱾ ᱢᱚᱦᱟᱫᱮᱵ ᱫᱟ, ᱢᱩᱞᱩᱠ ᱯᱟᱨᱜᱟᱱᱟ ᱵᱟᱵᱟ ᱢᱮᱢᱳᱨᱤ ᱣᱟᱱ ᱱᱟᱛᱮ ᱠᱟᱹᱴᱤᱡ ᱢᱮᱱᱟᱭ ᱛᱟᱵᱚᱱᱟ᱾ ᱱᱚᱰᱮ ᱠᱚᱥᱪᱮᱱ ᱛᱟᱦᱮᱸ ᱠᱟᱱᱟ ᱢᱤᱰᱤᱭᱟ ᱯᱟᱦᱴᱟ ᱠᱷᱚᱱᱟᱜ, ᱢᱚᱦᱟᱫᱮᱵ, ᱢᱩᱞᱩᱠ ᱯᱟᱨᱜᱟᱱᱟ ᱢᱚᱦᱟᱫᱮᱵ ᱵᱟᱹᱵᱩ ᱴᱷᱮᱱ ᱡᱮ ᱟᱜᱼᱥᱟᱨ ᱵᱟᱝ ᱧᱮᱞ ᱞᱮᱱᱟ ᱟᱨ ᱱᱚᱣᱟ ᱨᱮ ᱡᱟᱹᱛᱤᱭᱟᱹᱨᱤ ᱥᱟᱯᱟᱵ ᱵᱟᱹᱱᱩᱜ ᱛᱮ ᱱᱚᱣᱟ ᱢᱩᱞᱩᱠ ᱨᱮᱱᱟᱜ ᱢᱤᱫᱴᱟᱝ ᱞᱟᱡᱟᱣ ᱨᱮᱱᱟᱜ ᱠᱟᱛᱷᱟ ᱠᱟᱱᱟ, ᱱᱚᱣᱟ ᱢᱤᱫᱴᱟᱝ ᱨᱟᱠᱟᱵ ᱠᱟᱱᱟ᱾ ᱠᱤᱱᱛᱩ ᱡᱟᱦᱟᱸᱭ ᱢᱮᱢᱟᱨᱤ ᱢᱩᱞᱩᱠ ᱨᱮᱱᱟᱜ ᱠᱟᱛᱷᱟ ᱠᱚ ᱵᱟᱲᱟᱭᱟ, ᱢᱮᱢᱟᱨᱤ ᱢᱩᱞᱩᱠ ᱨᱮᱱ ᱦᱚᱲ ᱡᱟᱦᱟᱸᱭ ᱠᱚ ᱧᱮᱞ ᱟᱠᱟᱫ ᱠᱚᱣᱟ, ᱢᱮᱢᱟᱨᱤ ᱢᱩᱞᱩᱠ ᱨᱮᱱ ᱢᱩᱞᱩᱠ ᱯᱟᱨᱜᱟᱱᱟ ᱥᱟᱶᱛᱮ ᱥᱚᱦᱚᱡᱳᱜᱤ ᱠᱚᱣᱟᱜ ᱡᱟᱦᱟᱸ ᱞᱟᱹᱲᱦᱟᱹᱭ ᱠᱚ ᱧᱮᱞ ᱠᱟᱫᱟ, ᱱᱩᱠᱩ ᱠᱚ ᱵᱟᱲᱟᱭᱟ ᱢᱮᱢᱟᱨᱤ ᱢᱩᱞᱩᱠᱟᱜ ᱠᱟᱛᱷᱟ ᱢᱤᱫᱴᱮᱱ ᱚᱥᱛᱨᱚ ᱥᱚᱢᱟᱱ, ᱥᱟᱭ ᱥᱟᱭ ᱚᱥᱛᱨᱚ ᱥᱚᱢᱟᱱ ᱪᱮᱛᱟᱱ ᱜᱮᱭᱟ᱾ ᱛᱮᱦᱮᱧ ᱪᱮᱫᱟᱜ ᱱᱚᱰᱮ ᱟᱜᱼᱥᱟᱨ ᱵᱟᱝ ᱧᱮᱞ ᱞᱮᱱᱟ ᱥᱮ ᱪᱮᱫᱟᱜ ᱡᱟᱹᱛᱤᱭᱟᱹᱨᱤ ᱥᱟᱯᱟᱵ ᱵᱟᱝ ᱧᱮᱞ ᱞᱮᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱥᱚᱨᱠᱟᱨ ᱥᱚᱵᱮ ᱢᱟᱛᱨᱚᱭ ᱜᱚᱴᱷᱚᱱ ᱠᱟᱱᱟ, ᱪᱟᱪᱚ ᱠᱮᱴᱮᱡ ᱨᱮ ᱢᱮᱱᱟᱭᱟ᱾ ᱟᱹᱛᱷᱟᱹᱲᱤ ᱱᱤᱛᱚᱜ ᱫᱟᱛᱨᱚᱢ ᱠᱟᱹᱴᱟᱹᱨᱤ ᱩᱫᱩᱜ ᱠᱟᱛᱮ ᱥᱚᱨᱠᱟᱨ ᱵᱟᱹᱧ ᱵᱚᱛᱚᱨ ᱦᱚᱪᱚᱭᱟ᱾ ᱧᱮᱞ ᱩᱱᱤ ᱜᱤᱫᱽᱨᱟᱹᱭ ᱛᱮᱸᱜᱚᱱ ᱠᱟᱱᱟ, ᱦᱟᱨᱟᱜ ᱠᱟᱱᱟᱭ, ᱵᱩᱨᱩᱜ ᱠᱟᱱᱟᱭ, ᱪᱟᱹᱠᱨᱤ ᱧᱟᱢᱟᱭ, ᱯᱟᱞᱮᱱ ᱡᱳᱜᱽᱜᱚᱛᱟ ᱨᱮᱱᱟᱜ ᱮ ᱠᱟᱹᱢᱤᱭᱟ, ᱯᱟᱞᱮᱱ ᱡᱟᱦᱟᱱᱟᱜ ᱮ ᱠᱟᱹᱢᱤᱭᱟ ᱤᱧ ᱞᱟᱹᱜᱤᱫ᱾ ᱱᱤᱛᱚᱜ ᱫᱚ ᱪᱮᱫᱟᱜ ᱤᱧ ᱵᱷᱤᱲᱠᱟᱹᱣᱮᱭᱟ? ᱵᱷᱤᱲᱠᱟᱹᱣ ᱨᱮᱱᱟᱜ ᱯᱨᱚᱪᱩᱨ ᱥᱚᱢᱚᱭ ᱢᱮᱱᱟᱜᱼᱟ᱾ ᱱᱤᱛᱚᱜ ᱥᱚᱵᱮ ᱢᱟᱛᱨᱚ ᱩᱱᱤ ᱛᱮᱸᱜᱚᱱ ᱠᱟᱱᱟᱭ᱾ ᱱᱚᱜᱼᱚᱭ ᱠᱟᱛᱷᱟ ᱛᱮᱧ ᱵᱩᱡᱷᱟᱹᱣ ᱠᱮᱫᱮᱭᱟ᱾ ᱡᱩᱫᱤ ᱱᱚᱣᱟ ᱨᱮᱱᱟᱜ ᱯᱨᱚᱢᱟᱱ ᱡᱩᱫᱤ ᱱᱩᱠᱩ ᱥᱟᱵᱚᱨᱮᱱ ᱚᱰᱤᱭᱮᱱᱥ ᱠᱚ ᱠᱷᱚᱭᱟ, 36,000 ᱟᱜᱼᱥᱟᱨ ᱟᱛᱮ ᱢᱩᱞᱩᱠ ᱯᱟᱨᱜᱟᱱᱟ ᱵᱟᱵᱟ ᱱᱚᱜᱼᱚᱭ ᱦᱚᱞᱟ ᱢᱟᱫᱷᱮᱨ ᱜᱮ 36,000 ᱟᱜᱼᱥᱟᱨ ᱟᱛᱮ ᱠᱟᱹᱢᱤ ᱦᱚᱨᱟᱭ ᱥᱟᱯᱲᱟᱣ ᱞᱮᱫᱟ ᱱᱚᱰᱮ ᱟᱢᱳᱫᱯᱩᱨ ᱯᱤᱲ ᱨᱮ᱾ ᱛᱚ ᱟᱜᱼᱥᱟᱨ ᱨᱮᱱᱟᱜ ᱠᱚᱢᱤᱭᱟ ᱵᱟᱹᱱᱩᱜᱼᱟ, ᱚᱥᱛᱨᱚ ᱨᱮᱱᱟᱜ ᱠᱚᱢ ᱵᱟᱹᱱᱩᱜᱼᱟ᱾ ᱟᱵᱚ ᱦᱟᱛ ᱨᱮ ᱟᱹᱰᱤ ᱚᱥᱛᱨᱚ ᱥᱚᱥᱛᱨᱚ ᱢᱮᱱᱟᱜᱼᱟ᱾ ᱱᱩᱭ ᱥᱚᱨᱠᱟᱨ ᱫᱷᱤᱨᱮ ᱥᱩᱥᱛᱷᱮ ᱯᱚᱨᱚᱠ ᱯᱚᱨᱚᱠ ᱛᱮ ᱪᱟᱠᱷᱟ ᱪᱟᱠᱷᱟ ᱛᱮᱵᱚᱱ ᱦᱟᱨᱟᱭᱮᱭᱟ᱾ ᱡᱟᱦᱟᱸ ᱨᱮ ᱟᱵᱚ ᱵᱟᱵᱚᱱ ᱡᱩᱫᱤ ᱠᱟᱹᱢᱤ ᱵᱟᱭ ᱮᱢᱟ, ᱚᱥᱛᱨᱚ ᱢᱮᱱᱟᱜᱼᱟ ᱚᱲᱟᱜ ᱨᱮ, ᱡᱚᱛᱷᱟ ᱥᱚᱢᱚᱭ ᱨᱮ ᱡᱚᱛᱷᱟ ᱚᱥᱛᱨᱚ ᱢᱩᱞᱩᱠ ᱯᱟᱨᱜᱟᱱᱟ ᱵᱟᱵᱟ ᱟᱫᱮᱥ ᱛᱮ ᱩᱰᱩᱠᱚᱜᱼᱟ ᱟᱨ ᱠᱚᱲᱟᱢ ᱪᱷᱤᱛᱤ ᱵᱤᱛᱤᱜᱼᱟ᱾ ᱱᱚᱣᱟ ᱥᱚᱢᱨᱮ ᱥᱚᱢᱨᱮ ᱞᱟᱹᱭᱮᱫᱟ᱾ ᱮᱵᱟᱨ ᱠᱟᱛᱷᱟ ᱦᱩᱭᱩᱜ ᱠᱟᱱᱟ, ᱡᱟᱦᱟᱸ ᱞᱟᱹᱭ ᱠᱮᱫᱟ, ᱱᱤᱭᱟᱹ ᱢᱤᱫᱴᱮᱱ ᱚᱥᱛᱨᱚ ᱵᱟᱝ ᱟᱹᱜᱩ ᱨᱮᱱᱟᱜ ᱢᱤᱫᱴᱮᱱ ᱠᱟᱛᱷᱟᱭ ᱮᱢ ᱠᱮᱫᱟ ᱡᱮ ᱥᱚᱨᱠᱟᱨ, ᱛᱟᱦᱚᱞᱮ ᱢᱤᱫᱴᱮᱱ ᱠᱟᱛᱷᱟ ᱫᱚ ᱥᱚᱨᱠᱟᱨ ᱫᱚ ᱢᱤᱫᱴᱮᱱ ᱠᱟᱛᱷᱟ ᱮᱴᱟᱜ ᱥᱮᱫ ᱪᱟᱞᱟᱜᱼᱟ᱾ ᱥᱚᱨᱠᱟᱨ ᱵᱤᱨᱩᱫᱽ ᱤᱧᱟᱹᱜ ᱫᱚ ᱦᱚᱠ ᱠᱟᱱ ᱛᱤᱧᱟᱹ, ᱚᱭᱫᱟᱹᱨ ᱠᱟᱱ ᱛᱤᱧᱟᱹ, ᱥᱟᱯᱟᱵ ᱠᱟᱱ ᱛᱤᱧᱟᱹ, ᱥᱚᱸᱜᱮ ᱛᱮ ᱛᱟᱦᱮᱱ ᱛᱤᱧᱟᱹ᱾ ᱡᱟᱦᱮᱨ ᱵᱚᱸᱜᱟ ᱥᱟᱱᱛᱟᱲ ᱵᱚᱱ ᱞᱟᱹᱭᱚᱜ ᱠᱟᱱᱟ, ᱡᱟᱦᱮᱨ ᱵᱚᱸᱜᱟ ᱥᱟᱯᱟᱵ ᱠᱟᱱᱛᱮ ᱟᱢ ᱴᱷᱮᱱ ᱤᱧ ᱴᱷᱮᱱ ᱢᱮᱱᱟᱜᱼᱟ᱾ ᱛᱮᱦᱮᱧ ᱡᱩᱫᱤ ᱵᱟᱦᱟ ᱞᱮᱱᱠᱷᱟᱱ, ᱢᱟᱜ ᱢᱚᱬᱮ ᱞᱮᱱᱠᱷᱟᱱ ᱵᱚᱸᱜᱟ ᱠᱚ ᱥᱟᱵ ᱮᱫᱟ ᱠᱚ ᱛᱚ᱾ ᱵᱚᱸᱜᱟ ᱨᱮ ᱦᱤᱡᱩᱜ ᱠᱟᱱᱟ ᱛᱚ, ᱠᱟᱹᱢᱤ ᱨᱮ ᱦᱤᱡᱩᱜ ᱠᱟᱱ ᱛᱟᱵᱚᱱᱟ᱾ ᱛᱮᱦᱮᱧ ᱵᱟᱝ ᱦᱮᱡ ᱨᱮᱱᱟᱜ ᱚᱥᱩᱵᱤᱫᱷᱟ ᱫᱚ ᱵᱟᱝ ᱛᱟᱦᱮᱸ ᱠᱟᱱᱟ᱾ ᱥᱚᱢᱨᱮᱥ ᱜᱚᱢᱠᱮ ᱡᱟᱦᱟᱸᱭ ᱢᱮᱱ ᱠᱮᱫᱟᱭ, ᱠᱟᱛᱷᱟ ᱞᱮᱠᱟᱛᱮ ᱠᱟᱛᱷᱟ ᱞᱟᱹᱭ ᱟᱠᱟᱫ ᱛᱟᱵᱚᱱᱟᱭ, ᱮᱱᱛᱮ ᱨᱮᱦᱚᱸ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾ ᱦᱮᱸ, ᱡᱚᱦᱟᱨ, ᱡᱚᱦᱟᱨ᱾ ᱟᱨ ᱡᱟᱦᱟᱱᱟᱜ ᱡᱩᱫᱤ ᱢᱮᱱᱟᱜ ᱠᱷᱟᱱ᱾ ᱵᱟᱝᱞᱟ ᱛᱮᱞᱟᱝ ᱞᱟᱹᱭᱟ ᱠᱷᱟᱡ᱾ ᱚᱵᱚᱥᱥᱳᱭ᱾ ᱴᱷᱤᱠ᱾